ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱪᱟᱥ ᱵᱟᱲᱦᱟᱣ ᱥᱟᱶᱛᱮ ᱯᱷᱚᱥᱚᱞ ᱨᱟᱠᱷᱟ ᱫᱚᱦᱚ ᱪᱮᱛᱟᱱ ᱡᱳᱨ ᱮ ᱮᱢ ᱟᱠᱟᱫᱼᱟ᱾ ᱱᱮᱥᱚᱜᱟᱜ ᱠᱮᱱᱫᱨᱤᱭᱚ ᱵᱟᱡᱮᱴ ᱨᱮᱦᱚᱸ ᱪᱟᱥ ᱯᱟᱦᱴᱟ ᱨᱮ ᱟᱭᱢᱟ ᱯᱟᱹᱣᱲᱤ ᱟᱠᱟᱱᱟ ᱢᱮᱱᱛᱮ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱡᱚᱢ ᱫᱩᱨᱤᱵᱽ, ᱟᱲᱟᱜ ᱥᱟᱠᱟᱢ, ᱡᱚ ᱵᱤᱞᱤ ᱥᱟᱶᱛᱮ ᱦᱟᱹᱠᱩ ᱪᱟᱥ ᱮᱢᱟᱱ ᱪᱮᱛᱟᱱ ᱦᱚᱸ ᱡᱳᱨ ᱮᱢ ᱦᱩᱭᱩᱜᱼᱟ ᱢᱮᱱᱛᱮ ᱢᱟᱨᱟᱝ ᱢᱚᱱᱛᱨᱤ ᱢᱮᱱ ᱛᱚᱨᱟ ᱠᱮᱫᱼᱟ᱾ ᱱᱚᱣᱟ ᱠᱚ ᱡᱷᱚᱛᱚᱢ ᱤᱫᱤ ᱠᱟᱛᱮ ᱞᱟᱦᱟ ᱠᱷᱚᱱ ᱜᱮ ᱯᱟᱹᱣᱲᱤ ᱞᱮᱠᱷᱟᱱ ᱱᱟᱯᱟᱭ ᱠᱚᱜᱼᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱯᱟᱨᱚᱢᱮᱱ ᱢᱤᱫ ᱪᱟᱸᱫᱚ ᱵᱷᱤᱛᱨᱤ ᱨᱮ ᱦᱚᱞᱟ ᱟᱨᱦᱚᱸ ᱵᱟᱲᱦᱟᱣ ᱠᱟᱛᱮ 16,752 ᱦᱩᱭ ᱮᱱᱟ᱾ ᱮᱠᱴᱤᱵᱷ ᱠᱮᱥ ᱨᱮᱭᱟᱜ ᱞᱮᱠᱷᱟ ᱦᱚᱸ ᱵᱟᱲᱦᱟᱣᱜ ᱠᱟᱱᱟ᱾ ᱠᱳᱵᱷᱤᱰ-19 ᱨᱮᱭᱟᱜ ᱵᱚᱛᱚᱨ ᱱᱤᱛ ᱦᱚᱸ ᱵᱟᱝ ᱪᱟᱵᱟ ᱟᱠᱟᱱᱟ᱾ ᱱᱮᱭᱟᱢ ᱵᱤᱫᱷᱤ ᱡᱚᱛᱷᱟᱛ ᱥᱟᱺᱦᱤᱡ ᱵᱟᱝ ᱢᱟᱱᱟᱣ ᱵᱟᱛᱟᱣ ᱞᱮᱠᱷᱟᱱ ᱯᱚᱨᱤᱥᱛᱷᱤᱛᱤ ᱟᱨᱦᱚᱸ ᱵᱟᱹᱲᱤᱡ ᱫᱟᱲᱮᱭᱟᱜᱼᱟ ᱢᱮᱱᱛᱮ Council of Scientific and Industrial Research, CSIR ᱨᱮᱱ ᱢᱟᱦᱟᱜᱟᱹᱞᱤᱢ ᱥᱮᱠᱷᱚᱨ ᱥᱤ ᱢᱟᱱᱰᱮ ᱢᱮᱱ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ ᱦᱮᱱᱟᱜ ᱮᱢᱥ ᱨᱮ ᱠᱳᱵᱷᱤᱰ-19 ᱵᱷᱮᱠᱥᱤᱱ ᱨᱮᱭᱟᱜ ᱯᱳᱭᱞᱳ ᱰᱳᱡᱽ ᱮ ᱦᱟᱛᱟᱣ ᱟᱠᱟᱫᱼᱟ᱾ ᱡᱮᱜᱮᱛ ᱡᱟᱠᱟᱛ ᱨᱮ ᱠᱳᱵᱷᱤᱰ-19 ᱵᱤᱨᱩᱫᱷ ᱞᱟᱹᱲᱦᱟᱹᱭ ᱟᱨᱦᱚᱸ ᱡᱳᱨᱫᱟᱨ ᱠᱟᱜ ᱫᱤᱥᱟᱹ ᱱᱚᱣᱟ ᱫᱤᱥᱚᱢ ᱨᱮᱱ ᱰᱟᱠᱛᱟᱨ ᱟᱨ ᱥᱟᱬᱮᱥᱤᱭᱟᱹ ᱠᱚᱣᱟᱜ ᱠᱟᱹᱢᱤ ᱫᱚ ᱥᱟᱨᱦᱟᱣ ᱟᱱᱟᱜ ᱜᱮ ᱠᱟᱱᱟ ᱢᱮᱱᱛᱮ ᱢᱟᱱᱚᱛᱟᱱ ᱢᱳᱫᱤ ᱢᱤᱫ ᱴᱩᱭᱤᱴ ᱵᱟᱨᱛᱮ ᱨᱮ ᱢᱮᱱ ᱟᱠᱟᱫᱼᱟ᱾ ᱱᱚᱣᱟ ᱫᱤᱥᱚᱢ ᱠᱷᱚᱱ ᱠᱳᱨᱳᱱᱟ ᱪᱟᱵᱟ ᱢᱮᱴᱟᱣ ᱫᱤᱥᱟᱹ ᱡᱷᱚᱛᱚ ᱢᱤᱫ ᱛᱮ ᱠᱟᱹᱢᱤ ᱠᱟᱛᱷᱟ ᱦᱚᱸ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱫᱤᱥᱚᱢ ᱡᱟᱠᱟᱛ ᱨᱮ ᱛᱮᱦᱮᱧ 60 ᱥᱮᱨᱢᱟ ᱠᱷᱚᱱ ᱞᱟᱦᱟ ᱥᱟᱶᱛᱮ ᱠᱳ-ᱢᱚᱨᱵᱤᱰᱤᱴᱤ ᱦᱮᱱᱟᱜ ᱱᱚᱝᱠᱟᱱ 45 ᱵᱚᱪᱷᱚᱨ ᱠᱷᱚᱱ ᱵᱟᱹᱲᱛᱤ ᱩᱢᱮᱨ ᱨᱮᱱ ᱱᱟᱜᱟᱨᱤᱭᱟᱹ ᱠᱚ ᱠᱳᱵᱷᱤᱰ-19 ᱵᱷᱮᱠᱥᱤᱱ ᱮᱢᱚᱜ ᱠᱟᱹᱢᱤ ᱮᱦᱚᱵ ᱟᱠᱟᱱᱟ᱾ ᱱᱚᱣᱟ ᱫᱤᱥᱟᱹ ᱠᱳ-ᱣᱤᱱ 2.0 ᱯᱳᱨᱴᱟᱞ ᱨᱮ ᱧᱩᱛᱩᱢ ᱥᱮᱞᱮᱫ ᱦᱩᱭᱩᱜᱼᱟ᱾ 10,000 ᱥᱚᱨᱠᱟᱨᱤ ᱦᱟᱥᱯᱟᱛᱟᱞ ᱨᱮ ᱵᱮᱜᱚᱨ ᱜᱚᱱᱚᱝ ᱛᱮ ᱵᱷᱮᱠᱥᱤᱱ ᱮᱢᱟ ᱟᱠᱚᱣᱟ᱾ ᱵᱮᱥᱚᱨᱠᱟᱨᱤ ᱦᱟᱥᱯᱟᱛᱟᱞ ᱠᱚᱫᱚ ᱱᱚᱣᱟ ᱴᱤᱠᱟᱹ ᱞᱟᱹᱜᱤᱫ ᱡᱷᱚᱛᱚᱢ ᱠᱷᱚᱱ ᱵᱟᱹᱲᱛᱤ 250 ᱴᱟᱠᱟ ᱠᱚ ᱦᱟᱛᱟᱣ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱵᱷᱤᱰᱤᱭᱳ ᱠᱚᱱᱯᱷᱟᱨᱮᱱᱥ ᱫᱟᱨᱟᱭ ᱛᱮ ᱢᱮᱨᱤᱴᱟᱭᱤᱢ ᱤᱱᱰᱤᱭᱟ ᱪᱩᱲᱟᱹᱣᱱᱟ ᱦᱮᱞᱢᱮᱞ 2021 ᱮ ᱩᱰᱷᱟᱹᱣ ᱥᱟᱹᱜᱩᱱᱟ᱾ ᱱᱚᱣᱟ ᱦᱮᱞᱢᱮᱞ ᱡᱮᱜᱮᱛ ᱨᱮᱭᱟᱜ ᱢᱮᱨᱤᱴᱟᱭᱤᱢ ᱯᱟᱦᱴᱟ ᱨᱮ ᱵᱷᱟᱨᱚᱛ ᱫᱤᱥᱚᱢ ᱞᱟᱦᱟ ᱨᱮ ᱟᱹᱜᱩᱭᱟ ᱢᱮᱱᱛᱮ ᱟᱸᱥ ᱡᱚᱜᱟᱣ ᱟᱠᱟᱱᱟ᱾ ᱱᱚᱣᱟ ᱦᱮᱞᱢᱮᱞ ᱫᱚ ᱮᱸᱫᱽᱨᱟᱭ ᱢᱩᱪᱟᱹᱫᱚᱜᱼᱟ᱾ ᱰᱟᱠᱛᱟᱨ ᱟᱨ ᱦᱚᱲᱢᱚ ᱥᱟᱶᱟᱨ ᱠᱟᱹᱢᱤᱭᱟᱹ ᱠᱚ ᱞᱮᱠᱟᱱ ᱠᱳᱨᱳᱱᱟ ᱡᱳᱫᱷᱟ ᱥᱟᱶ ᱥᱟᱶᱛᱮ ᱟᱠᱚᱨᱮᱱ ᱜᱷᱟᱨᱚᱸᱡᱤᱭᱟᱹ ᱠᱚᱦᱚᱸ ᱴᱤᱠᱟᱹ ᱮᱢᱚᱜ ᱵᱮᱵᱚᱥᱛᱟ ᱞᱟᱹᱜᱤᱫ ᱤᱱᱰᱤᱭᱟᱱ ᱢᱮᱰᱤᱠᱮᱞ ᱮᱥᱳᱥᱤᱭᱮᱥᱚᱱ, IMA, ᱫᱚ ᱯᱚᱱᱚᱛ ᱦᱚᱲᱢᱚ ᱥᱟᱶᱟᱨ ᱫᱚᱯᱛᱚᱨ ᱮ ᱱᱮᱦᱚᱨ ᱟᱠᱟᱣᱟᱫᱮᱭᱟ᱾ ᱚᱱᱟ ᱵᱮᱜᱚᱨ ᱡᱟᱦᱟᱸᱭ ᱰᱟᱠᱛᱟᱨ ᱠᱚ ᱯᱟᱨᱚᱢᱮᱱ ᱯᱷᱮᱵᱽᱨᱩᱣᱟᱨᱤ ᱪᱟᱸᱫᱚ 25 ᱢᱟᱹᱦᱤᱛ ᱵᱷᱤᱛᱨᱤ ᱨᱮ ᱠᱳᱵᱷᱤᱰ ᱨᱮᱱᱟᱜ ᱴᱤᱠᱟᱹ ᱵᱟᱝ ᱠᱚ ᱦᱟᱛᱟᱣ ᱫᱟᱲᱮ ᱟᱠᱟᱣᱟᱫᱼᱟ, ᱩᱱᱠᱩ ᱩᱥᱟᱹᱨᱟ ᱴᱤᱠᱟᱹ ᱮᱢᱚᱜ ᱵᱮᱵᱚᱥᱛᱷᱟ IMA ᱛᱚᱨᱚᱯ ᱠᱷᱚᱱ ᱱᱮᱦᱚᱨ ᱟᱠᱟᱱᱟ᱾ ᱱᱚᱛᱮ, ᱱᱚᱣᱟ ᱯᱚᱱᱚᱛ ᱨᱮ ᱛᱮᱦᱮᱧ ᱠᱷᱚᱱ 60 ᱥᱮᱨᱢᱟ ᱠᱷᱚᱱ ᱞᱟᱦᱟ ᱥᱟᱶᱛᱮ ᱱᱟᱱᱟ ᱦᱩᱱᱟᱹᱨ ᱠᱳᱢᱚᱨᱵᱤᱰᱤᱴᱤ ᱦᱮᱱᱟᱜ ᱱᱚᱝᱠᱟᱱ 45 ᱵᱚᱪᱷᱚᱨ ᱠᱷᱚᱱ ᱵᱟᱹᱲᱛᱤ ᱩᱢᱮᱨ ᱨᱮᱱ ᱢᱟᱱᱣᱟ ᱠᱚ ᱠᱳᱵᱷᱤᱰ ᱴᱤᱠᱟᱹ ᱮᱢᱚᱜ ᱠᱟᱹᱢᱤ ᱪᱟᱹᱞᱩ ᱟᱠᱟᱱᱟ᱾ ᱯᱳᱨᱴᱟᱞ ᱟᱱᱟᱴ ᱠᱷᱟᱹᱛᱤᱨ ᱠᱟᱹᱢᱤ ᱫᱚ ᱱᱟᱥᱮ ᱴᱟᱦᱨᱤ ᱟᱠᱟᱱᱟ ᱢᱮᱱᱛᱮ ᱯᱚᱱᱚᱛ ᱦᱚᱲᱢᱚ ᱥᱟᱶᱟᱨ ᱜᱟᱹᱞᱤᱢ ᱰᱚᱠᱴᱚᱨ ᱚᱡᱚᱭ ᱪᱚᱠᱨᱚᱵᱚᱨᱛᱤ ᱢᱮᱱ ᱟᱠᱟᱫᱼᱟ᱾ 15 ᱜᱚᱴᱟᱝ ᱥᱚᱨᱠᱟᱨᱤ ᱟᱨ 10 ᱜᱚᱴᱟᱝ ᱵᱮᱥᱚᱨᱠᱟᱨᱤ ᱦᱟᱥᱯᱟᱛᱟᱞ ᱨᱮ ᱴᱤᱠᱟᱹ ᱮᱢᱚᱜ ᱠᱟᱹᱢᱤ ᱪᱟᱹᱞᱩ ᱟᱠᱟᱱᱟ᱾ ᱵᱮᱥᱚᱨᱠᱟᱨᱤ ᱦᱟᱥᱯᱟᱛᱟᱞ ᱠᱚᱫᱚ ᱫᱤᱱᱟᱹᱢ 50 ᱡᱚᱱᱟ ᱠᱟᱛᱮ ᱴᱤᱠᱟᱹ ᱮᱢᱚᱜ ᱢᱮᱱ ᱟᱠᱟᱫ ᱠᱚᱣᱟ ᱢᱮᱱᱛᱮ ᱯᱚᱱᱚᱛ ᱦᱚᱲᱢᱚ ᱥᱟᱶᱟᱨ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱱᱚᱣᱟ ᱯᱚᱱᱚᱛ ᱨᱮᱭᱟᱜ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱫᱤᱥᱟᱹ ᱨᱟᱹᱥᱤᱭᱟᱹ ᱞᱤᱥᱴ ᱪᱩᱲᱟᱹᱣᱱᱟ ᱱᱤᱭᱟᱹ ᱛᱨᱤᱱᱚᱢᱩᱞ ᱠᱚᱝᱜᱨᱮᱥᱟᱜ ᱵᱟᱪᱷᱱᱟᱱᱤ ᱠᱚᱢᱤᱴᱤ ᱛᱮᱦᱮᱧ ᱮ ᱫᱩᱲᱩᱵ ᱟᱠᱟᱱᱟ᱾ ᱫᱚᱞ ᱞᱤᱰᱟᱨ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱟᱡᱟᱜ ᱚᱲᱟᱜ ᱨᱮᱜᱮ ᱥᱟᱯᱲᱟᱣ ᱱᱚᱣᱟ ᱫᱩᱯᱲᱩᱵ ᱨᱮ ᱯᱚᱱᱚᱛ ᱨᱮᱭᱟᱜ ᱯᱳᱭᱞᱳ ᱠᱷᱮᱯ ᱨᱮ ᱵᱷᱳᱴ ᱞᱟᱹᱜᱤᱫ ᱨᱟᱹᱥᱤᱭᱟᱹ ᱞᱤᱥᱴ ᱪᱩᱲᱟᱹᱣᱱᱟ ᱢᱮᱱᱛᱮ ᱫᱚᱞᱟᱜ ᱰᱚᱜᱚᱨ ᱨᱮ ᱵᱟᱰᱟᱭ ᱟᱠᱟᱱᱟ᱾ ᱢᱮᱱ ᱛᱚᱨᱟ ᱞᱮᱠ ᱠᱟᱱᱟ, ᱛᱚᱸᱜᱮ ᱢᱟᱨᱪ ᱪᱟᱸᱫᱚ 27 ᱢᱟᱹᱦᱤᱛ ᱯᱳᱭᱞᱳ ᱠᱷᱮᱯ ᱨᱮ ᱡᱚᱝᱜᱚᱞ ᱢᱚᱦᱚᱞ ᱨᱮᱭᱟᱜ ᱯᱩᱱᱭᱟᱹ ᱡᱮᱞᱟ, ᱯᱩᱨᱩᱞᱤᱭᱟ, ᱵᱟᱸᱠᱩᱲᱟ, ᱡᱷᱟᱲᱜᱨᱟᱢ, ᱯᱚᱪᱷᱤᱢ ᱢᱮᱫᱤᱱᱯᱩᱨ ᱥᱟᱶᱛᱮ ᱯᱩᱨᱩᱵ ᱢᱮᱫᱤᱱᱯᱩᱨ, ᱡᱷᱚᱛᱚᱢ ᱨᱮ 30 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱯᱚᱪᱷᱤᱢ ᱵᱟᱝᱞᱟ ᱥᱟᱶᱛᱮ ᱢᱚᱬᱮ ᱜᱚᱴᱟᱝ ᱯᱚᱱᱚᱛ ᱨᱮᱭᱟᱜ ᱵᱟᱪᱷᱱᱟᱱᱤ ᱥᱚᱡᱽ ᱥᱟᱯᱲᱟᱣ ᱱᱤᱭᱟᱹ ᱜᱟᱯᱟᱞᱢᱟᱨᱟᱣ ᱫᱤᱥᱟᱹ ᱵᱟᱪᱷᱚᱱ ᱠᱚᱢᱤᱥᱚᱱ ᱫᱚ ᱢᱮᱭᱟᱝ ᱡᱷᱚᱛᱚᱢ ᱵᱟᱪᱷᱱᱟᱱᱤ ᱛᱩᱱᱩᱠᱷᱤᱭᱟᱹ ᱠᱚᱣᱟᱜ ᱫᱩᱯᱲᱩᱵ ᱮ ᱰᱟᱠᱮ ᱟᱠᱟᱫᱼᱟ᱾ ᱵᱷᱟᱨᱪᱩᱣᱟᱞ ᱱᱚᱣᱟ ᱫᱩᱯᱲᱩᱵ ᱨᱮ ᱠᱚᱢᱤᱥᱚᱱ ᱦᱚᱛᱮᱛᱮ ᱵᱟᱦᱟᱞᱤ ᱡᱷᱚᱛᱚᱢ ᱛᱷᱚᱠ ᱨᱮᱱ ᱢᱟᱱᱣᱟ ᱥᱟᱶᱛᱮ ᱯᱚᱱᱚᱛ ᱠᱚᱨᱮᱱ ᱥᱤᱨᱟᱹ ᱵᱟᱪᱷᱚᱱ ᱚᱯᱷᱤᱥᱟᱨ ᱠᱚᱦᱚᱸ ᱛᱟᱦᱮᱱ ᱢᱮᱛᱟ ᱟᱠᱟᱣᱟᱫ ᱠᱚᱣᱟ᱾ ᱤᱥᱤᱱ ᱟᱨᱚᱭ ᱜᱮᱥ ᱨᱮᱭᱟᱜ ᱜᱚᱱᱚᱝ ᱯᱷᱮᱨ ᱵᱟᱲᱦᱟᱣ ᱮᱱᱟ᱾ ᱛᱮᱦᱮᱧ ᱠᱷᱚᱱ 14 ᱠᱮᱡᱤ 200 ᱜᱨᱟᱢ ᱳᱡᱚᱱᱟᱜ ᱵᱮᱜᱚᱨ ᱵᱷᱚᱨᱡᱟᱱ ᱠᱟᱹᱣᱰᱤ ᱥᱤᱞᱤᱱᱰᱟᱨᱟᱜ ᱜᱚᱱᱚᱝ 25 ᱴᱟᱠᱟ ᱵᱟᱲᱦᱟᱣ ᱮᱱᱟ᱾ ᱱᱚᱣᱟ ᱞᱟᱦᱟ ᱯᱟᱨᱚᱢᱮᱱ ᱯᱷᱮᱵᱽᱨᱩᱣᱟᱨᱤ ᱪᱟᱸᱫᱚ 25 ᱢᱟᱹᱦᱤᱛ ᱥᱤᱞᱤᱱᱰᱟᱨ ᱯᱤᱪᱷᱤ ᱜᱚᱱᱚᱝ 25 ᱴᱟᱠᱟ ᱵᱟᱲᱦᱟᱣ ᱞᱮᱱᱟ᱾ ᱢᱮᱱ ᱛᱚᱨᱟ ᱞᱮᱠ ᱠᱟᱱᱟ, ᱜᱮᱥ ᱨᱮᱭᱟᱜ ᱜᱚᱱᱚᱝ ᱢᱤᱫ ᱪᱟᱸᱫᱚ ᱵᱷᱤᱛᱨᱤ ᱨᱮ ᱱᱚᱣᱟ ᱦᱟᱞᱚᱜ ᱯᱩᱱ ᱪᱚᱦᱴᱟ ᱵᱟᱲᱦᱟᱣ ᱮᱱᱟ᱾ ᱠᱳᱞᱠᱟᱛᱟ ᱯᱩᱞᱤᱥ ᱫᱚ ᱵᱟᱪᱷᱱᱟᱣ ᱫᱤᱥᱟᱹ ᱫᱟᱨᱟᱠᱟᱱ ᱢᱮ ᱪᱟᱸᱫᱚ 10 ᱢᱟᱹᱦᱤᱛ ᱦᱟᱹᱵᱤᱡ ᱡᱷᱚᱛᱚᱢ ᱛᱷᱚᱠ ᱨᱮᱱ ᱯᱩᱞᱤᱥ ᱠᱟᱹᱢᱤᱭᱟᱹ ᱠᱚᱣᱟᱜ ᱪᱷᱩᱴᱤ ᱵᱟᱹᱛᱤᱞ ᱟᱠᱟᱫᱼᱟ᱾ ᱟᱹᱰᱤ ᱞᱟᱹᱠᱛᱤ ᱵᱮᱜᱚᱨ ᱛᱚᱸᱜᱮ ᱢᱟᱨᱪ ᱪᱟᱸᱫᱚ 7 ᱢᱟᱹᱦᱤᱛ ᱠᱷᱚᱱ ᱢᱮ ᱪᱟᱸᱫᱚ 10 ᱢᱟᱹᱦᱤᱛ ᱦᱟᱹᱵᱤᱡ ᱚᱠᱚᱭ ᱯᱩᱞᱤᱥ ᱠᱟᱹᱢᱤᱭᱟᱹ ᱠᱚᱦᱚᱸ ᱪᱷᱩᱴᱤ ᱵᱟᱝ ᱮᱢᱟ ᱟᱠᱚᱣᱟ ᱢᱮᱱᱛᱮ ᱞᱟᱞᱵᱟᱡᱟᱨ ᱰᱚᱜᱚᱨ ᱨᱮ ᱵᱟᱰᱟᱭ ᱟᱠᱟᱱᱟ᱾ ᱠᱳᱨᱳᱱᱟ ᱟᱹᱱᱩᱪᱟᱹᱲ ᱮᱸᱰᱟᱣ ᱦᱩᱭᱩᱜ ᱠᱷᱟᱱ ᱱᱤᱦᱟᱹᱛ ᱜᱮ ᱟᱨ ᱴᱷᱤᱠ ᱥᱟᱺᱦᱤᱡ ᱢᱟᱥᱠ ᱦᱚᱨᱚᱜ ᱦᱩᱭᱩᱜᱼᱟ, ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ, 2 ᱜᱚᱡ ᱥᱟᱺᱜᱤᱧ ᱛᱟᱦᱮᱱ ᱦᱩᱭᱩᱜᱼᱟ ᱟᱨ ᱛᱤ, ᱢᱩ, ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱪᱤᱠᱮᱱ ᱯᱚᱠᱥ ᱥᱮ ᱟᱭᱳ ᱨᱩᱣᱟᱹ ᱵᱟᱵᱚᱫ ᱛᱮ ᱰᱟᱠᱛᱟᱨ ᱥᱚᱢᱤᱨᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱪᱤᱠᱮᱱ ᱯᱚᱠᱥ ᱥᱮ ᱟᱭᱳ ᱨᱩᱣᱟᱹ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱟᱱ ᱰᱟᱠᱛᱟᱨ ᱥᱚᱢᱤᱨᱚᱱ ᱢᱟᱱᱰᱤ ᱜᱚᱢᱠᱮ᱾ ᱢᱟᱱᱰᱤ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱮᱛᱚᱦᱚᱵ ᱨᱮᱜᱮ ᱞᱟᱹᱭ ᱛᱟᱵᱚᱱ ᱢᱮ, ᱦᱚᱸᱜᱼᱚᱭ ᱡᱮ ᱨᱟᱵᱟᱝ ᱫᱤᱱ ᱢᱩᱪᱟᱹᱫ ᱦᱤᱡᱩᱜ ᱠᱟᱱᱟ, ᱞᱚᱞᱚ ᱮᱛᱚᱦᱚᱵᱚᱜ ᱠᱟᱱᱟ, ᱦᱚᱸᱜᱼᱚ ᱱᱚᱝᱠᱟᱱ ᱚᱠᱛᱚ ᱨᱮᱜᱮ ᱪᱤᱠᱮᱱ ᱯᱚᱠᱥ ᱥᱮ ᱟᱭᱳ ᱨᱩᱣᱟᱹ ᱪᱮᱫᱟᱜ ᱦᱩᱭᱩᱜᱼᱟ? ᱯᱳᱭᱞᱳ ᱨᱮᱜᱮ ᱞᱟᱹᱭ ᱡᱟᱹᱨᱩᱲ ᱠᱟᱱᱟ, ᱱᱚᱣᱟ ᱪᱤᱠᱮᱱ ᱯᱚᱠᱥ ᱥᱮ ᱟᱭᱳ ᱨᱩᱣᱟᱹ ᱫᱚ ᱢᱤᱫ ᱫᱷᱚᱨᱚᱱ ᱠᱟᱱᱟ ᱵᱷᱟᱭᱨᱟᱥ ᱜᱷᱚᱴᱤᱛᱚ ᱨᱳᱜᱽ ᱠᱟᱱᱟ᱾ ᱱᱩᱠᱩ ᱵᱷᱟᱭᱨᱟᱥ ᱫᱚᱠᱚ ᱢᱮᱛᱟ ᱠᱚ ᱠᱟᱱᱟ ᱵᱷᱮᱨᱤᱥᱮᱞᱟ ᱡᱚᱥᱴᱟᱨ᱾ ᱟᱨ ᱱᱩᱜᱼᱩ ᱱᱩᱠᱩ ᱛᱤᱡᱩ ᱫᱚ ᱥᱟᱨᱟ ᱥᱮᱨᱢᱟ ᱜᱮ ᱱᱚᱣᱟ ᱟᱵᱚ ᱫᱷᱩᱲᱤ ᱫᱷᱟᱹᱨᱛᱤ ᱫᱚ ᱢᱮᱱᱟᱜ ᱠᱚᱣᱟ, ᱢᱮᱱᱠᱷᱟᱱ ᱦᱚᱸᱜᱼᱚᱭ ᱡᱮ ᱴᱟᱴᱠᱟ ᱜᱮ ᱨᱟᱵᱟᱝ ᱪᱟᱵᱟ ᱠᱟᱛᱮᱫ ᱞᱚᱞᱚ ᱥᱮᱴᱮᱨ ᱜᱚᱫᱚᱜᱼᱟ, ᱱᱚᱜᱼᱚ ᱱᱟ ᱨᱮᱜᱮ ᱫᱚ ᱱᱩᱠᱩ ᱫᱚ ᱵᱟᱹᱲᱛᱤ ᱫᱟᱲᱮ ᱠᱚ ᱧᱟᱢᱟ᱾ ᱩᱱ ᱥᱚᱢᱚᱭ ᱟᱵᱚᱣᱟᱜ ᱦᱚᱲᱢᱚ ᱨᱮ ᱠᱟᱹᱴᱤᱡ ᱫᱟᱲᱮ ᱠᱚᱢᱚᱜᱼᱟ᱾ ᱟᱫᱚ ᱦᱚᱸᱜᱼᱚᱭ ᱡᱮ ᱯᱚᱨᱤᱵᱮᱥ ᱨᱮᱱᱟᱜ ᱥᱮ ᱟᱵᱚᱦᱟᱣᱟ ᱨᱮᱱᱟᱜ ᱦᱚᱴᱟᱛ ᱯᱚᱨᱤᱵᱚᱨᱛᱚᱱ ᱠᱷᱟᱹᱛᱤᱨ ᱜᱮ ᱱᱩᱠᱩ ᱫᱚ ᱟᱵᱚ ᱦᱚᱲᱟᱜ ᱦᱚᱲᱢᱚ ᱠᱚ ᱨᱮᱠᱚ ᱵᱚᱞᱚ ᱜᱚᱫᱚᱜᱼᱟ᱾ ᱚᱱᱟ ᱛᱮᱜᱮ ᱱᱚᱣᱟ ᱚᱠᱛᱚ ᱫᱚ ᱱᱚᱣᱟ ᱨᱩᱣᱟᱹ ᱫᱚ ᱦᱩᱭᱩᱜ ᱠᱟᱱᱟ᱾ ᱚᱠᱚᱭ ᱠᱚᱣᱟᱜ ᱡᱟᱹᱥᱛᱤ ᱦᱩᱭᱩᱜᱼᱟ? ᱜᱤᱫᱽᱨᱟᱹ ᱠᱚᱣᱟᱜ, ᱥᱮᱬᱟ ᱦᱚᱲᱟᱜ? ᱟᱫᱚ ᱱᱚᱣᱟ ᱫᱚ ᱵᱮᱥᱤᱨ ᱵᱷᱟᱜᱽ ᱛᱮ ᱧᱮᱞᱚᱜᱼᱟ 10 ᱵᱚᱪᱷᱚᱨ ᱞᱟᱛᱟᱨ ᱨᱮ ᱡᱟᱦᱟᱸᱭ ᱩᱢᱮᱨ ᱛᱟᱠᱚ, ᱩᱱᱠᱩ ᱠᱚᱣᱟᱜ ᱜᱮ, ᱱᱩᱭ ᱢᱟᱹᱭ ᱵᱟᱹᱵᱩ ᱛᱟᱠᱚᱣᱟᱜ ᱜᱮ ᱦᱩᱭᱩᱜᱼᱟ᱾ ᱛᱚᱵᱮ ᱥᱚᱵ ᱥᱚᱢᱚᱭ ᱚᱱᱠᱟ ᱜᱮ ᱦᱩᱭᱩᱜᱼᱟ, ᱫᱚ ᱥᱮᱬᱟ ᱠᱚ ᱦᱚᱲᱟᱜ ᱦᱚᱸ ᱦᱩᱭᱩᱜᱼᱟ, ᱟᱵᱚ ᱛᱚᱵᱚᱱ ᱧᱮᱧᱟᱢ ᱮᱫᱟ, ᱵᱚᱭᱚᱥ ᱨᱮᱱᱟᱜ ᱥᱚᱵ ᱥᱚᱢᱚᱭ ᱫᱚ ᱵᱟᱪ ᱵᱤᱪᱟᱹᱨ ᱫᱚ ᱵᱟᱹᱱᱩᱜᱼᱟ᱾ ᱛᱚᱵᱮ ᱞᱟᱹᱭ ᱜᱟᱱᱚᱜᱼᱟ ᱜᱤᱫᱽᱨᱟᱹ ᱠᱚᱣᱟᱜ ᱜᱮ ᱵᱮᱥᱤ ᱫᱚ ᱦᱩᱭᱩᱜᱼᱟ᱾ ᱡᱟᱦᱟᱸᱢ ᱞᱟᱹᱭ ᱠᱮᱫᱟ, 10 ᱵᱚᱪᱷᱚᱨ ᱠᱷᱚᱱ ᱞᱟᱛᱟᱨ ᱜᱤᱫᱽᱨᱟᱹ ᱠᱚᱣᱟᱜ ᱜᱮ ᱡᱟᱹᱥᱛᱤ ᱦᱩᱭᱩᱜᱼᱟ᱾ ᱱᱚᱜᱼᱚᱭ ᱡᱮ ᱟᱭᱳ ᱨᱩᱣᱟᱹ, ᱱᱚᱣᱟ ᱟᱭᱳ ᱨᱩᱣᱟᱹ ᱫᱚ ᱪᱤᱠᱟᱹ ᱛᱮᱵᱚᱱ ᱵᱩᱡᱟ ᱱᱩᱭᱟᱜ ᱫᱚ ᱟᱭᱳ ᱨᱩᱣᱟᱹ ᱦᱩᱭ ᱠᱟᱱᱟ, ᱱᱚᱣᱟ ᱨᱮᱱᱟᱜ ᱪᱤᱱᱦᱟᱹ ᱠᱚᱫᱚ ᱪᱮᱫ? ᱱᱚᱣᱟ ᱟᱭᱳ ᱨᱩᱣᱟᱹ ᱫᱚ ᱡᱚᱠᱷᱚᱱ ᱮᱦᱚᱵᱚᱜᱼᱟ, ᱴᱟᱴᱠᱟ ᱜᱮ ᱮᱦᱚᱵᱚᱜᱼᱟ᱾ ᱨᱩᱣᱟᱹ ᱧᱟᱢᱮᱭᱟ, ᱦᱚᱲᱢᱚ ᱦᱟᱹᱥᱩᱭᱮᱭᱟ ᱫᱚᱢᱮ, ᱫᱮᱨᱮᱡ ᱫᱮᱨᱮᱡ ᱦᱚᱸᱭ ᱵᱩᱡᱽ ᱫᱟᱲᱮᱭᱟᱜᱼᱟ, ᱛᱤ ᱡᱟᱸᱜᱟ ᱦᱟᱹᱥᱩᱭᱮᱭᱟ, ᱵᱚᱦᱚᱜ ᱦᱟᱹᱥᱩᱭᱮᱭᱟ, ᱱᱤᱭᱟᱹ ᱦᱩᱭ ᱫᱟᱲᱮᱭᱟᱜᱼᱟ᱾ ᱟᱫᱚᱢ ᱠᱚᱫᱚ ᱱᱚᱝᱠᱟ ᱦᱚᱸ ᱧᱮᱞᱚᱜᱼᱟ, ᱩᱱᱤ ᱫᱚ ᱱᱚᱣᱟ ᱠᱚ ᱨᱩᱣᱟᱹ ᱦᱟᱹᱥᱩ ᱪᱮᱫ ᱦᱚᱸ ᱵᱟᱝ ᱦᱩᱭ ᱞᱮᱱᱟ, ᱴᱟᱴᱠᱟ ᱜᱮ ᱯᱩᱥᱨᱤ ᱞᱮᱠᱟ ᱟᱨᱟᱜ ᱜᱮ ᱦᱚᱲᱢᱚ ᱨᱟᱠᱟᱵ ᱟᱫᱮ ᱜᱮ, ᱵᱤᱥᱮᱥ ᱠᱚᱨᱮ ᱥᱟᱢᱟᱝ ᱫᱷᱟᱨᱮ, ᱦᱚᱲᱢᱚ ᱨᱮᱱᱟᱜ ᱥᱟᱢᱟᱝ ᱥᱮᱫ ᱠᱤ ᱛᱟᱭᱚᱢ ᱥᱮᱫ, ᱱᱚᱣᱟ ᱠᱚᱨᱮ ᱜᱮ ᱯᱳᱭᱞᱳ᱾ ᱛᱟᱨᱯᱚᱨᱮ ᱚᱱᱟ ᱫᱚ ᱫᱟᱜ ᱯᱷᱚᱥᱠᱟ ᱞᱮᱠᱟ ᱦᱩᱭᱩᱜᱼᱟ᱾ ᱤᱱᱠᱟᱹ ᱤᱱᱠᱟᱹᱛᱮ ᱢᱮᱫᱦᱟ ᱨᱮ ᱦᱩᱭᱩᱜᱼᱟ, ᱛᱟᱨᱯᱚᱨᱮ ᱜᱮ ᱛᱤ ᱨᱮ, ᱛᱟᱨᱯᱚᱨᱮ ᱡᱟᱸᱜᱟ ᱨᱮ, ᱱᱚᱝᱠᱟ ᱨᱮᱜᱮ ᱱᱚᱝᱠᱟ ᱨᱟᱠᱟᱵ ᱪᱟᱞᱟᱜᱼᱟ᱾ ᱠᱤᱱᱛᱩ ᱟᱹᱰᱤ ᱪᱮᱦᱨᱟ ᱥᱟᱺᱦᱤᱡ ᱧᱮᱞ ᱞᱮᱠᱷᱟᱱ ᱠᱤᱱᱛᱩ ᱛᱤ ᱛᱟᱞᱠᱷᱟ ᱥᱮ ᱡᱟᱸᱜᱟ ᱛᱟᱞᱠᱷᱟ ᱨᱮᱫᱚ ᱵᱟᱭ ᱦᱩᱭᱩᱜᱼᱟ᱾ ᱡᱟᱦᱟᱸ ᱫᱚ ᱟᱵᱚ ᱫᱚ ᱪᱤᱠᱮᱱ ᱯᱚᱠᱥ ᱥᱮ ᱜᱩᱴᱤ ᱯᱚᱥᱚᱱ ᱠᱚᱫᱚ ᱱᱚᱣᱟ ᱨᱮᱜᱮ ᱛᱚᱯᱷᱟᱛ ᱢᱮᱱᱟᱜᱼᱟ᱾ ᱜᱩᱴᱤ ᱯᱚᱥᱚᱱ ᱫᱚ ᱡᱟᱦᱟᱸ ᱫᱚ ᱛᱤ ᱛᱟᱞᱠᱷᱟ ᱨᱮ, ᱡᱟᱸᱜᱟ ᱛᱟᱞᱠᱷᱟ ᱨᱮ ᱠᱚᱨᱮ ᱦᱩᱭᱩᱜᱼᱟ᱾ ᱟᱨ ᱱᱚᱣᱟ ᱫᱚ ᱵᱟᱹᱭ ᱵᱟᱹᱭ ᱛᱮ ᱚᱱᱟ ᱫᱟᱜ ᱫᱩᱞ ᱫᱩᱞ ᱛᱮ ᱯᱚᱥᱟᱜᱚᱜᱼᱟ᱾ ᱟᱫᱚ ᱯᱩᱨᱟᱹ ᱦᱚᱲᱢᱚ ᱨᱮᱜᱮ ᱪᱷᱩᱲᱭᱟᱹᱜᱼᱟ᱾ ᱯᱩᱨᱟᱹ ᱦᱚᱲᱢᱚ ᱨᱮᱜᱮ ᱪᱷᱩᱲᱭᱟᱹᱜᱼᱟ᱾ ᱛᱚ ᱵᱟᱝ ᱦᱚᱸ ᱦᱩᱭ ᱫᱟᱲᱮᱭᱟᱜᱼᱟ᱾ ᱯᱨᱚᱛᱷᱚᱢ ᱫᱚ ᱦᱚᱭᱛᱳ ᱡᱟᱦᱟᱸᱭ ᱚᱞᱯᱚ ᱚᱞᱯᱚ ᱦᱩᱭᱩᱜ ᱛᱟᱠᱚᱣᱟ, ᱩᱱᱠᱩ ᱫᱚ ᱠᱚᱲᱟᱢ ᱨᱮᱜᱮ ᱟᱨ ᱫᱮᱭᱟ ᱥᱮᱫ ᱨᱮᱜᱮ ᱨᱟᱠᱟᱵ ᱮᱱᱟ, ᱟᱫᱚ ᱵᱟᱝ ᱦᱩᱭ ᱞᱮᱱᱟ᱾ ᱢᱮᱱᱠᱷᱟᱱ ᱵᱷᱟᱞᱮ ᱴᱷᱤᱠ ᱵᱟᱝ ᱨᱟᱠᱟᱵ ᱞᱮᱱ ᱛᱟᱭᱟ᱾ ᱚᱱᱟᱛᱮ ᱟᱵᱚ ᱟᱛᱳ ᱠᱚᱨᱮ ᱫᱚᱠᱚ ᱞᱟᱹᱭᱟ, "ᱦᱟᱱᱮ ᱨᱟᱢᱵᱽᱲᱟ ᱫᱟᱹᱞ ᱡᱚᱢ ᱢᱮ, ᱩᱱᱟᱹᱜ ᱯᱩᱨᱟᱹ ᱨᱟᱠᱟᱵ ᱦᱚᱪᱚ", ᱱᱚᱝᱠᱟ ᱠᱚ ᱜᱟᱞᱢᱟᱨᱟᱜᱼᱟ ᱟᱨᱠᱤ᱾ ᱢᱮᱱᱠᱷᱟᱱ ᱫᱚ ᱮᱦᱚᱵᱚᱜᱼᱟ ᱯᱳᱭᱞᱳ ᱫᱚ ᱦᱚᱲᱢᱚ ᱨᱮ, ᱛᱟᱨᱯᱚᱨᱮ ᱢᱮᱫᱦᱟ ᱨᱮ, ᱱᱚᱜᱼᱚ ᱱᱚᱝᱠᱟ ᱯᱚᱨ ᱯᱚᱨ ᱱᱚᱣᱟ ᱫᱷᱟᱯ ᱠᱟᱱᱟ, ᱛᱟᱨᱯᱚᱨᱮ ᱛᱤ ᱨᱮ, ᱛᱟᱨᱯᱚᱨᱮ ᱡᱟᱸᱜᱟ ᱥᱮᱫ ᱨᱮ, ᱱᱚᱝᱠᱟ ᱜᱮ ᱨᱟᱠᱟᱵ᱾ ᱟᱪᱪᱷᱟ, ᱞᱟᱹᱭ ᱜᱮᱭᱟ ᱠᱚ ᱢᱤᱡᱮᱞᱥ ᱟᱨ ᱱᱚᱣᱟ ᱪᱤᱠᱮᱱ ᱯᱚᱠᱥ, ᱟᱭᱩ ᱨᱩᱣᱟᱹ, ᱱᱚᱣᱟ ᱠᱤᱱ ᱨᱮᱱᱟᱜ ᱠᱤ ᱡᱟᱦᱟᱱᱟᱜ ᱚᱱᱠᱟᱱᱟᱜ ᱯᱷᱟᱨᱟᱠ ᱱᱚᱣᱟ ᱢᱮᱱᱟᱜᱼᱟ? ᱨᱮᱱᱟᱜ ᱛᱚ ᱠᱟᱹᱴᱤᱡ ᱛᱚᱯᱷᱟᱛ ᱫᱚ ᱢᱮᱱᱟᱜ ᱜᱮᱭᱟ᱾ ᱟᱫᱚ ᱱᱚᱣᱟ ᱠᱟᱱᱟ ᱡᱮ ᱢᱤᱡᱮᱞᱥ ᱫᱚ ᱮᱠᱵᱟᱨᱮ ᱯᱩᱥᱨᱤ ᱞᱮᱠᱟ, ᱯᱩᱨᱟᱹ ᱫᱟᱹᱨᱭᱟᱹ ᱥᱟᱺᱦᱤᱡ, ᱚᱱᱟ ᱫᱚ ᱫᱟᱜ ᱫᱩᱞ ᱫᱩᱞ ᱫᱚ ᱵᱟᱭ ᱦᱩᱭᱩᱜᱼᱟ, ᱟᱨ ᱚᱱᱟ ᱫᱚ ᱮᱠᱮᱱ ᱜᱤᱫᱽᱨᱟᱹ ᱠᱚᱣᱟᱜ ᱜᱮ ᱦᱩᱭᱩᱜᱼᱟ᱾ ᱱᱤᱭᱟᱹ ᱜᱮ ᱛᱚᱯᱷᱟᱛ ᱫᱚ ᱠᱟᱱᱟ᱾ ᱢᱮᱱᱠᱷᱟᱱ ᱨᱩᱣᱟᱹ ᱴᱩᱣᱟᱹ ᱡᱷᱚᱛᱚ ᱜᱮ ᱚᱱᱠᱟ ᱜᱮ᱾ ᱡᱟᱦᱟᱸᱭ ᱢᱤᱫᱴᱟᱝ ᱦᱚᱲᱟᱜ ᱱᱚᱝᱠᱟᱱᱟᱜ ᱪᱤᱠᱮᱱ ᱯᱚᱠᱥ ᱥᱮ ᱟᱭᱳ ᱨᱩᱣᱟᱹ ᱦᱩᱭ ᱠᱟᱱᱟ, ᱩᱱᱤ ᱪᱮᱫ ᱞᱮᱠᱟ ᱠᱟᱛᱮ ᱫᱚᱦᱚ ᱞᱟᱹᱠ ᱠᱟᱱᱟ? ᱯᱳᱭᱞᱳ ᱨᱮᱜᱮ ᱵᱟᱲᱟᱭ ᱫᱚᱨᱠᱟᱨ ᱠᱟᱱᱟ, ᱱᱚᱜᱼᱚᱭ ᱡᱮ ᱱᱚᱣᱟ ᱪᱤᱠᱮᱱ ᱯᱚᱠᱥ ᱥᱮ ᱟᱭᱳ ᱨᱩᱣᱟᱹ ᱫᱚ ᱥᱟᱦᱮᱸᱫ ᱛᱮ, ᱛᱷᱩ ᱛᱮ, ᱠᱚᱯ ᱛᱮ, ᱱᱚᱣᱟ ᱛᱮᱜᱮ ᱪᱷᱩᱲᱭᱟᱹᱜᱼᱟ ᱵᱮᱥᱤ᱾ ᱪᱮᱫᱟᱜ ᱥᱮ ᱱᱚᱣᱟ ᱠᱚᱨᱮ ᱦᱚᱲᱢᱚ ᱨᱮ ᱡᱚᱠᱷᱚᱱ ᱯᱷᱩᱴᱟᱹᱜᱼᱟ, ᱛᱮᱢᱱᱤ ᱢᱚᱪᱟ ᱨᱮ, ᱢᱩ ᱨᱮ, ᱱᱚᱣᱟ ᱞᱩᱴᱤ ᱨᱮ ᱟᱨ ᱱᱟᱹᱰᱨᱤ ᱨᱮᱱᱟᱜ ᱵᱷᱤᱛᱨᱤ ᱫᱷᱟᱨᱮ ᱦᱚᱸ ᱱᱩᱠᱩ ᱨᱳᱜᱽ ᱡᱤᱵᱟᱱᱩ ᱠᱚ ᱵᱟᱥᱟ ᱠᱚ ᱵᱟᱸᱫᱷᱟᱣᱟ᱾ ᱟᱫᱚ ᱱᱚᱣᱟ ᱠᱷᱟᱹᱛᱤᱨ ᱱᱚᱣᱟ ᱫᱚ ᱨᱚᱲ ᱛᱮ ᱥᱮ ᱱᱚᱣᱟ ᱥᱟᱦᱮᱸᱫ ᱛᱮᱜᱮ ᱪᱷᱩᱲᱭᱟᱹᱜ ᱠᱟᱱᱟ ᱱᱚᱣᱟ ᱨᱩᱣᱟᱹ ᱫᱚ᱾ ᱚᱱᱟᱛᱮ ᱩᱱᱤ ᱦᱚᱲ ᱫᱚ ᱥᱮ ᱡᱟᱦᱟᱸᱭ ᱨᱩᱜᱤᱭᱮᱱ ᱫᱚ, ᱩᱱᱤ ᱟᱡᱟᱨ ᱟᱠᱟᱱ ᱦᱚᱲ ᱫᱚ ᱮᱠᱞᱟ ᱚᱲᱟᱜ ᱨᱮ ᱢᱚᱥᱟᱨᱤ ᱵᱷᱤᱛᱨᱤ ᱨᱮ ᱫᱚᱦᱚ ᱞᱟᱹᱠᱛᱤ ᱠᱟᱱᱟ, ᱡᱟᱛᱮ ᱩᱱᱤᱭᱟᱜ ᱥᱩᱨ ᱨᱮ ᱡᱟᱹᱥᱛᱤ ᱦᱚᱲ ᱵᱟᱠᱚ ᱪᱟᱞᱟᱣ ᱫᱟᱲᱮᱭᱟᱜᱼᱟ᱾ ᱟᱨ ᱩᱱᱤ ᱥᱮᱵᱟ ᱡᱚᱛᱚᱱ ᱞᱟᱹᱜᱤᱫ ᱫᱚ ᱢᱤᱫᱴᱟᱝ ᱟᱞᱟᱜᱽ ᱦᱚᱲ ᱛᱟᱦᱮᱸ ᱞᱮᱱᱠᱷᱟᱱ ᱜᱮ ᱵᱷᱟᱞᱮᱭᱟ᱾ ᱟᱨ ᱩᱱᱤ ᱫᱚ ᱡᱩᱫᱤ ᱢᱮᱫᱦᱟ ᱠᱚ ᱡᱟᱦᱟᱱᱟᱜ ᱛᱮ ᱢᱩ ᱠᱚ ᱫᱟᱯᱟᱞ ᱠᱟᱛᱮ ᱡᱚᱢ ᱧᱩ ᱠᱚ ᱥᱚᱨᱟᱵᱚᱨᱟᱣᱟᱭᱟ ᱥᱮ ᱟᱭᱟᱜ ᱞᱩᱜᱽᱲᱤ ᱞᱟᱯᱚᱜ ᱠᱚ ᱯᱟᱞᱴᱟᱣᱟ, ᱛᱚᱵᱮ ᱵᱷᱟᱞᱮᱜᱼᱟ᱾ ᱱᱚᱣᱟ ᱜᱮᱞᱮ ᱞᱟᱹᱭ ᱮᱫᱟ ᱠᱷᱩᱵ ᱯᱨᱚᱭᱳᱡᱚᱱ, ᱪᱮᱫᱟᱜ ᱥᱮ ᱱᱚᱰᱮ ᱠᱷᱚᱱ ᱜᱮ ᱨᱩᱣᱟᱹ ᱨᱳᱜᱽ ᱫᱚ ᱪᱷᱚᱲᱟᱜ ᱠᱟᱱᱟ᱾ ᱤᱱᱟᱹ ᱟᱨ ᱩᱱᱤᱭᱟᱜ ᱞᱩᱜᱽᱲᱤ ᱞᱟᱯᱚ ᱠᱚᱫᱚ ᱡᱷᱚᱛᱚ ᱜᱮ ᱡᱟᱦᱟᱸ ᱠᱚ ᱞᱟᱹᱭᱮᱫ ᱠᱮ ᱰᱮᱴᱚᱞ ᱥᱮ ᱥᱮᱵᱞᱚᱱ ᱱᱚᱣᱟ ᱫᱟᱜ ᱠᱚᱨᱮ ᱡᱚᱵᱮ ᱦᱩᱭᱩᱜᱼᱟ, ᱟᱨ ᱯᱩᱠᱷᱨᱤ ᱨᱮᱫᱚ ᱥᱟᱯᱷᱟ ᱫᱚ ᱵᱟᱭ ᱜᱟᱱᱚᱜᱼᱟ᱾ ᱱᱚᱣᱟ ᱫᱚ ᱮᱠᱞᱟ ᱜᱮ ᱱᱚᱣᱟ ᱚᱲᱟᱜ ᱵᱷᱤᱛᱨᱤ ᱨᱮᱜᱮ ᱥᱮ ᱵᱟᱠᱷᱳᱞ ᱠᱚᱨᱮ ᱜᱮ ᱥᱟᱯᱷᱟ ᱦᱩᱭᱩᱜᱼᱟ, ᱵᱷᱤᱛᱤᱨ ᱵᱟᱭᱨᱮ ᱨᱮᱫᱚ ᱚᱱᱟ ᱠᱷᱚᱱ ᱜᱮ ᱪᱷᱩᱲᱭᱟᱹᱣ ᱫᱟᱲᱮᱭᱟᱜᱼᱟ᱾ ᱵᱟᱭ ᱪᱷᱩᱲᱭᱟᱹᱣ ᱫᱟᱲᱮᱭᱟᱜᱼᱟ᱾ ᱟᱪᱪᱷᱟ᱾ ᱱᱤᱭᱟᱹ ᱜᱮ ᱱᱩᱭ ᱫᱚ ᱦᱚᱲ ᱫᱚ ᱱᱚᱝᱠᱟ ᱜᱮ ᱫᱚᱦᱚ ᱦᱩᱭᱩᱜᱼᱟ᱾ ᱟᱨ ᱡᱚᱢ ᱧᱩ ᱥᱮᱫ ᱛᱮᱫᱚ ᱡᱷᱚᱛᱚ ᱜᱮ ᱮᱢ ᱜᱟᱱᱚᱜᱼᱟ ᱰᱟᱠᱛᱟᱨᱤ ᱞᱮᱠᱟ ᱛᱮᱫᱚ, ᱠᱤᱱᱛᱩ ᱟᱵᱚ ᱟᱛᱳ ᱯᱟᱲᱟ ᱨᱮ ᱡᱟᱦᱟᱸ ᱱᱤᱭᱚᱢ ᱠᱚ ᱪᱚᱞ ᱢᱮᱱᱟᱜ ᱫᱚ, ᱚᱱᱟ ᱫᱚ ᱢᱚᱡᱽ ᱜᱮᱭᱟ ᱡᱮ ᱩᱱ ᱥᱚᱢᱚᱭ ᱡᱤᱞ ᱦᱟᱹᱠᱩ ᱠᱚ ᱵᱟᱝ ᱮᱢᱟᱭ ᱠᱷᱟᱱ ᱵᱷᱟᱞᱮ ᱜᱮ, ᱥᱩᱱᱩᱢ ᱨᱮᱱᱟᱜ ᱡᱤᱱᱤᱥ ᱠᱚ ᱵᱟᱝ ᱮᱢᱟᱭ ᱠᱷᱟᱱ ᱵᱷᱟᱞᱮᱭᱟ, ᱠᱟᱨᱚᱱ ᱞᱟᱡ ᱠᱚᱨᱮ ᱦᱚᱸ ᱜᱷᱟᱣ ᱯᱷᱩᱴᱟᱹᱜ ᱜᱮᱭᱟ, ᱚᱱᱟᱛᱮ ᱵᱚᱛᱚᱨ ᱦᱚᱸ ᱦᱩᱭ ᱫᱟᱲᱮᱭᱟᱜ ᱜᱮᱭᱟ᱾ ᱚᱱᱟᱛᱮ ᱟᱨ ᱛᱟᱪᱷᱟᱲᱟ ᱱᱚᱣᱟ ᱡᱤᱞ ᱦᱟᱹᱠᱩ ᱠᱚ ᱟᱹᱜᱩ ᱞᱮᱠᱷᱟᱱ ᱨᱚ ᱠᱚᱦᱚᱸ ᱠᱚ ᱡᱟᱹᱥᱛᱤᱜᱼᱟ᱾ ᱚᱱᱟᱛᱮ ᱟᱵᱚ ᱟᱛᱳ ᱯᱟᱲᱟ ᱨᱮ ᱱᱚᱝᱠᱟ ᱟᱭᱩ ᱟᱭᱩ ᱨᱩᱣᱟᱹ ᱠᱚ ᱦᱩᱭ ᱞᱮᱱᱠᱷᱟᱱ ᱟᱛᱳ ᱨᱮ ᱡᱤᱞ ᱦᱟᱹᱠᱩ ᱠᱚᱫᱚ ᱠᱚ ᱵᱚᱱᱫᱚᱭᱟ᱾ ᱡᱟᱦᱟᱸᱭᱟᱜ ᱟᱭᱩ ᱨᱩᱣᱟᱹ ᱦᱩᱭᱩᱜᱼᱟ, ᱩᱱᱠᱩ ᱟᱵᱚ ᱵᱚᱱ ᱧᱮᱞ ᱠᱚᱣᱟ ᱵᱚᱱ, ᱱᱤᱢ ᱥᱟᱠᱟᱢ ᱪᱮᱛᱟᱱ ᱨᱮᱠᱚ ᱜᱤᱛᱤᱡ ᱠᱚᱣᱟ᱾ ᱱᱚᱣᱟ ᱫᱚ ᱟᱢ ᱰᱟᱠᱛᱟᱨ ᱦᱤᱥᱟᱹᱵ ᱛᱮ ᱱᱚᱣᱟ ᱵᱟᱵᱚᱫ ᱛᱮ ᱪᱮᱫ ᱮᱢ ᱞᱟᱹᱭᱟ? ᱟᱫᱚ ᱱᱚᱣᱟ ᱫᱚ ᱟᱥᱚᱞᱮ ᱛᱚ ᱱᱚᱜᱼᱚᱭ ᱡᱮ ᱞᱚᱞᱚ ᱫᱤᱱ ᱛᱚ ᱦᱩᱭᱩᱜᱼᱟ, ᱟᱫᱚ ᱦᱚᱲᱢᱚ ᱫᱚᱢᱮ ᱡᱚᱞᱟᱜᱼᱟ᱾ ᱦᱮᱸ, ᱟᱹᱲᱤᱥ ᱜᱮ ᱵᱩᱡᱷᱟᱹᱜᱼᱟ᱾ ᱟᱫᱚ ᱚᱱᱟ ᱨᱮᱭᱟᱲᱟᱜ ᱮᱢᱟᱭ ᱠᱷᱟᱱ, ᱟᱨ ᱨᱚᱦᱚᱲᱚᱜ ᱥᱚᱢᱚᱭ ᱵᱟᱵᱟᱛ ᱨᱚᱦᱚᱲᱟ, ᱟᱨ ᱡᱚᱠᱷᱚᱱ ᱚᱱᱮ ᱫᱟᱜ ᱫᱩᱞ ᱫᱩᱞ ᱠᱚ ᱦᱩᱭ ᱠᱚᱜ, ᱩᱱ ᱥᱚᱢᱚᱭ ᱚᱱᱟ ᱠᱚ ᱯᱚᱥᱟᱜᱚᱜᱼᱟ, ᱟᱹᱲᱤᱥ ᱜᱮ ᱵᱩᱡᱷᱟᱹᱜᱼᱟ, ᱫᱚᱢᱮ ᱠᱤ ᱦᱚᱲᱢᱚ ᱠᱚ ᱡᱚᱞᱟ ᱡᱚᱞᱟ ᱵᱩᱡᱷᱟᱹᱜᱼᱟ᱾ ᱟᱫᱚ ᱚᱱᱟᱛᱮ ᱨᱮᱭᱟᱲ ᱥᱟᱺᱦᱤᱡ ᱛᱟᱦᱮᱱᱟ᱾ ᱟᱨ ᱱᱤᱢ ᱥᱟᱠᱟᱢ ᱫᱚ ᱟᱭᱩᱨᱵᱮᱫᱤᱠ ᱥᱟᱥᱛᱨᱚ ᱛᱮ ᱞᱟᱹᱭ ᱜᱟᱱᱚᱜᱼᱟ, ᱫᱚ ᱢᱤᱫᱴᱟᱝ ᱮᱱᱴᱤᱵᱟᱭᱳᱴᱤᱠ ᱞᱮᱠᱟ ᱠᱟᱹᱢᱤᱭᱟ᱾ ᱛᱟᱦᱚᱞᱮ ᱱᱚᱣᱟ ᱠᱷᱚᱱ ᱡᱮ ᱯᱚᱨᱚᱵᱚᱨᱛᱤ ᱨᱳᱜᱽ ᱟᱞᱚ ᱦᱩᱭᱩᱜ ᱢᱟ, ᱥᱮ ᱚᱱᱟ ᱠᱚ ᱜᱷᱟᱜ ᱟᱞᱚ ᱜᱷᱟᱜ ᱢᱟ, ᱚᱱᱟ ᱫᱚ ᱟᱹᱰᱤ ᱢᱟᱨᱟᱝ ᱠᱟᱹᱢᱤ ᱮᱢᱟ᱾ ᱚᱱᱟ ᱛᱮᱜᱮ ᱱᱚᱣᱟ ᱨᱮᱱᱟᱜ ᱫᱚᱠᱚ ᱵᱮᱵᱚᱥᱛᱷᱟ ᱟᱠᱟᱫᱼᱟ᱾ ᱞᱟᱹᱭ ᱠᱮᱫᱟᱢ, ᱰᱟᱠᱛᱟᱨ ᱢᱟᱱᱰᱤ, ᱱᱚᱣᱟ ᱫᱚ ᱪᱷᱩᱲᱭᱟᱹᱜᱼᱟ᱾ ᱟᱭᱳ ᱟᱡᱟᱨ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱪᱷᱩᱲᱭᱟᱹᱜᱼᱟ᱾ ᱱᱚᱣᱟ ᱪᱷᱩᱲᱭᱟᱹᱣ ᱴᱮᱠᱟᱣ ᱫᱟᱨᱟᱢ ᱞᱟᱹᱜᱤᱫ ᱪᱮᱫ ᱞᱮᱠᱟᱱ ᱥᱚᱛᱚᱨ ᱵᱚᱱ ᱛᱟᱦᱮᱸ ᱫᱟᱲᱮᱭᱟᱜᱼᱟ ᱟᱵᱚ? ᱱᱚᱣᱟ ᱨᱳᱜᱽ ᱫᱚ ᱟᱹᱰᱤ ᱡᱳᱨ ᱜᱮ ᱪᱷᱩᱲᱭᱟᱹᱜᱼᱟ᱾ ᱪᱷᱩᱲᱭᱟᱹᱣ ᱮᱠᱷᱮᱱ ᱞᱟᱹᱭ ᱞᱮᱠᱷᱟᱱ ᱵᱟᱝ ᱜᱟᱱᱚᱜᱼᱟ, ᱟᱹᱰᱤ ᱡᱳᱨ ᱜᱮ ᱪᱷᱩᱲᱭᱟᱹᱜᱼᱟ᱾ ᱟᱨ ᱱᱚᱣᱟ ᱫᱚ ᱥᱟᱦᱮᱫ ᱛᱮ ᱪᱷᱩᱲᱭᱟᱹᱜᱼᱟ᱾ ᱚᱱᱟᱛᱮ ᱯᱳᱭᱞᱳ ᱨᱮᱜᱮᱧ ᱞᱟᱹᱭ ᱠᱟᱫᱟ, ᱨᱩᱜᱤ ᱫᱚ ᱮᱠᱞᱟ ᱚᱲᱟᱜ ᱨᱮ ᱢᱚᱥᱟᱨᱤ ᱵᱷᱤᱛᱟᱹᱨ ᱨᱮ ᱫᱚᱦᱚᱭ ᱦᱩᱭᱩᱜᱼᱟ᱾ ᱚᱱᱟ ᱥᱟᱶ ᱥᱟᱶᱛᱮ ᱟᱛᱳ ᱨᱮ ᱠᱷᱟᱱ ᱢᱟᱹᱡᱷᱤ ᱵᱟᱵᱟ, ᱟᱨ ᱚᱱᱟ ᱥᱩᱨ ᱨᱮ ᱠᱷᱟᱱ ᱫᱚ ᱜᱨᱟᱢ ᱯᱚᱧᱪᱟᱭᱮᱛ, ᱟᱨ ᱯᱳᱣᱨᱚᱥᱚᱵᱷᱟ ᱨᱮ ᱠᱷᱟᱱ ᱫᱚ ᱯᱳᱣᱨᱚᱥᱚᱵᱷᱟ ᱨᱮ ᱠᱷᱚᱵᱚᱨ ᱮᱢ ᱦᱩᱭᱩᱜᱼᱟ, ᱡᱟᱛᱮ ᱱᱚᱝᱠᱟ ᱱᱚᱣᱟ ᱟᱛᱳ ᱨᱮ ᱱᱚᱣᱟ ᱨᱳᱜᱽ ᱦᱩᱭ ᱠᱟᱱᱟ᱾ ᱪᱮᱫᱟᱜ ᱥᱮ ᱟᱛᱳ ᱠᱚᱨᱮ ᱡᱟᱛᱮ ᱵᱟᱯᱞᱟ ᱵᱷᱟᱸᱰᱟᱱ ᱠᱚ ᱥᱮ ᱡᱟᱦᱟᱸ ᱢᱮᱞᱟ ᱠᱚ ᱟᱞᱚ ᱦᱩᱭᱩᱜ ᱢᱟ, ᱯᱚᱧᱪᱟᱭᱮᱛ ᱞᱮᱵᱮᱞ ᱨᱮᱦᱚᱸ ᱚᱱᱠᱟᱱᱟᱜ ᱠᱷᱮᱞᱟ ᱫᱷᱩᱞᱟ ᱠᱚ ᱟᱞᱚ ᱦᱩᱭᱩᱜ ᱢᱟ᱾ ᱠᱟᱨᱚᱱ ᱛᱤᱱᱟᱹᱜ ᱦᱚᱲ ᱠᱚ ᱡᱟᱣᱨᱟᱜᱼᱟ, ᱢᱟᱱᱮ ᱡᱩᱫᱤ ᱩᱱᱤ ᱨᱩᱜᱤ ᱥᱩᱨ ᱥᱮ ᱩᱱᱤ ᱨᱩᱜᱤ ᱴᱷᱮᱱ ᱡᱟᱦᱟᱸᱭ ᱪᱟᱞᱟᱣ ᱟᱠᱟᱱ, ᱩᱱᱟᱹᱜ ᱠᱚ ᱦᱚᱲ ᱴᱷᱮᱱ ᱛᱤᱱᱟᱹᱜ ᱦᱚᱲ ᱠᱚ ᱥᱩᱨᱩᱜᱼᱟ, ᱩᱱᱟᱹᱜ ᱜᱮ ᱪᱷᱩᱲᱭᱟᱹᱜᱼᱟ᱾ ᱚᱱᱟᱛᱮ ᱱᱩᱠᱩ ᱦᱚᱲ ᱫᱚ ᱠᱷᱚᱵᱚᱨ ᱠᱚ ᱮᱢ ᱠᱚ ᱢᱮᱛᱟᱜ ᱠᱟᱱᱟ ᱠᱚ, ᱱᱳᱴᱤᱯᱷᱤᱠᱮᱥᱚᱱ ᱦᱩᱭᱩᱜᱼᱟ᱾ ᱫᱚᱥᱟᱨ ᱫᱚ ᱯᱳᱭᱞᱳ ᱨᱮᱜᱮᱧ ᱞᱟᱹᱭ ᱠᱟᱱᱟ ᱫᱚ ᱟᱞᱟᱫᱟ ᱦᱩᱭᱩᱜᱼᱟ ᱥᱮ ᱟᱭᱥᱳᱞᱮᱥᱚᱱ ᱦᱩᱭᱩᱜᱼᱟ, ᱟᱨ ᱩᱱᱤᱭᱟᱜ ᱜᱮᱸᱫᱟᱜ ᱠᱷᱟᱹᱰᱩᱣᱟᱹᱜ ᱠᱚ ᱰᱤᱥᱤᱱᱯᱷᱮᱠᱥᱚᱱ ᱦᱩᱭᱩᱜᱼᱟ, ᱥᱮ ᱱᱚᱣᱟ ᱰᱮᱴᱚᱞ ᱛᱮ ᱥᱮᱵᱞᱚᱱ ᱛᱮ ᱟᱹᱨᱩᱵ ᱦᱩᱭᱩᱜ ᱛᱟᱭᱟ᱾ ᱟᱨ ᱯᱩᱠᱷᱨᱤ ᱨᱮᱫᱚ ᱩᱱᱠᱩ ᱦᱚᱲ ᱫᱚ, ᱚᱱᱟ ᱚᱲᱟᱜ ᱨᱮᱱ ᱦᱚᱲ ᱥᱮ ᱩᱱᱤ ᱨᱩᱜᱤ ᱫᱚ ᱥᱚᱨᱟᱵᱚᱨᱟ ᱫᱚ ᱵᱟᱭ ᱜᱟᱱᱚᱜᱼᱟ᱾ ᱥᱮ ᱩᱱᱤ ᱡᱟᱦᱟᱸ ᱵᱟᱹᱞᱛᱤ ᱨᱮᱠᱚ ᱜᱮᱸᱫᱟᱜ ᱠᱚᱠᱚ ᱡᱚᱵᱮᱭᱮᱫ ᱛᱟᱭᱟ, ᱚᱱᱟ ᱫᱚ ᱠᱩᱧ ᱫᱟᱜ ᱨᱮ ᱤᱫᱤ ᱵᱟᱭ ᱜᱟᱱᱚᱜᱼᱟ, ᱵᱟᱝᱠᱷᱟᱱ ᱫᱚ ᱟᱹᱰᱤ ᱡᱳᱨ ᱜᱮ ᱪᱷᱩᱲᱭᱟᱹᱜᱼᱟ᱾ ᱚᱱᱟᱛᱮ ᱱᱚᱣᱟ ᱠᱚᱫᱚ ᱟᱹᱰᱤ ᱜᱮ, ᱟᱨ ᱟᱛᱳ ᱠᱚᱨᱮ ᱡᱟᱦᱟᱸᱭ ᱞᱟᱹᱭ ᱠᱮᱫ ᱵᱟᱯᱞᱟ ᱵᱷᱟᱸᱰᱟᱱ ᱠᱚᱫᱚ ᱤᱱᱟᱹ ᱥᱚᱢᱚᱭ ᱥᱮ ᱥᱟᱞᱮ ᱵᱚᱸᱜᱟ ᱵᱩᱨᱩ ᱫᱚ ᱵᱟᱝ ᱠᱚᱨᱟᱣ ᱞᱮᱠᱷᱟᱱ ᱵᱟᱝ ᱜᱟᱱᱚᱜᱼᱟ, ᱚᱱᱟ ᱫᱚ ᱡᱚᱱᱟ ᱥᱚᱢᱟᱜᱚᱢ ᱦᱩᱭᱩᱜᱼᱟ ᱛᱚ᱾ ᱚᱱᱟ ᱛᱮᱜᱮ, ᱠᱟᱨᱚᱱ ᱱᱚᱣᱟ ᱨᱳᱜᱽ ᱨᱮᱱᱟᱜ ᱴᱮᱠᱟᱣ ᱫᱟᱨᱟᱢ ᱨᱮᱱᱟᱜ, ᱥᱟᱹᱨᱤ ᱠᱟᱛᱷᱟ ᱢᱮᱱᱛᱮ ᱴᱮᱠᱟᱣ ᱫᱟᱨᱟᱢ ᱨᱮᱱᱟᱜ ᱯᱟᱱᱛᱷᱟ ᱫᱚ ᱵᱤᱥᱮᱥ ᱫᱚ ᱵᱟᱹᱱᱩᱜᱼᱟ᱾ ᱚᱱᱟ ᱪᱷᱩᱲᱭᱟᱹᱣ ᱟᱞᱚ ᱪᱷᱩᱲᱭᱟᱹᱜ ᱢᱟ, ᱱᱚᱣᱟ ᱜᱮ ᱦᱩᱭᱩᱜ ᱠᱟᱱᱟ ᱵᱮᱛᱚᱱ᱾ ᱟᱨ ᱱᱚᱣᱟ ᱫᱚ ᱚᱱᱮᱠᱴᱟ ᱠᱷᱩᱜ ᱢᱟᱸᱫᱟ ᱞᱮᱠᱟ, ᱡᱮ ᱱᱚᱣᱟ ᱨᱮᱱᱟᱜ ᱡᱚᱛᱷᱟᱛ ᱪᱤᱠᱤᱛᱥᱟ ᱦᱚᱸ ᱵᱟᱹᱱᱩᱜᱼᱟ᱾ ᱪᱮᱫᱟᱜ ᱥᱮ ᱠᱷᱩᱜ ᱢᱟᱸᱫᱟ ᱡᱮᱢᱚᱱ ᱪᱤᱠᱤᱛᱥᱟ ᱵᱟᱹᱱᱩᱜᱼᱟ, ᱢᱟᱱᱮ ᱠᱤ ᱨᱟᱱᱮᱢ ᱮᱢᱟᱭ ᱨᱮᱦᱚᱸ 7 ᱫᱤᱱ ᱟᱨ ᱵᱟᱢ ᱮᱢᱟᱭ ᱨᱮᱦᱚᱸ 7 ᱫᱤᱱ, ᱱᱚᱝᱠᱟ ᱜᱮ ᱱᱚᱣᱟ ᱨᱩᱣᱟᱹ ᱦᱚᱸ ᱮᱦᱚᱵ ᱠᱷᱚᱱ ᱫᱚ 7 ᱫᱤᱱ ᱜᱮ ᱛᱟᱦᱮᱱᱟ᱾ ᱢᱤᱫ ᱫᱷᱟᱣ ᱠᱤᱱᱛᱩ ᱢᱚᱡᱟ ᱨᱮᱱᱟᱜ ᱵᱮᱯᱟᱨ ᱫᱚ ᱦᱩᱭᱩᱜ ᱠᱟᱱᱟ ᱱᱚᱣᱟ, ᱢᱤᱫ ᱫᱷᱟᱣ ᱥᱚᱸᱫᱽᱨᱚ ᱞᱮᱱᱠᱷᱟᱱ ᱚᱱᱟ ᱥᱚᱸᱫᱽᱨᱚ ᱫᱚ ᱠᱤᱱᱛᱩ ᱥᱚᱸᱫᱽᱨᱚ ᱫᱚ ᱨᱩᱣᱟᱹ ᱫᱚ ᱵᱟᱝ ᱪᱷᱚᱲᱟᱜᱼᱟ᱾ ᱡᱟᱦᱟᱸᱭᱟᱜ ᱢᱤᱫ ᱫᱷᱟᱣ ᱦᱩᱭ ᱞᱮᱱᱠᱷᱟᱱ, ᱞᱟᱹᱭᱟᱠᱚ ᱩᱱᱤᱭᱟᱜ ᱫᱚ ᱟᱫᱚ ᱵᱟᱝ ᱦᱩᱭᱩᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱦᱮᱸ᱾ ᱱᱚᱣᱟ ᱠᱷᱚᱱ ᱠᱚ ᱞᱟᱹᱭ ᱮᱫᱟ ᱠᱤ ᱱᱚᱰᱮ ᱢᱤᱫ ᱨᱚᱠᱚᱢᱟᱜ ᱨᱳᱜᱽ ᱴᱮᱠᱟᱣ ᱫᱟᱨᱟᱢᱟᱜ ᱫᱟᱲᱮ ᱡᱟᱱᱟᱢᱚᱜᱼᱟ᱾ ᱚᱱᱟᱛᱮ ᱡᱟᱦᱟᱸᱭᱟᱜ ᱡᱩᱫᱤ ᱢᱤᱫ ᱫᱷᱟᱣ ᱵᱷᱟᱞᱮ ᱴᱷᱤᱠ ᱦᱩᱭᱩᱜ ᱛᱟᱭᱟ, ᱛᱚᱵᱮ ᱫᱚᱥᱟᱨ ᱫᱚ ᱟᱫᱚ ᱩᱱᱤ ᱫᱚ ᱛᱤᱥ ᱦᱚᱸ ᱯᱚᱠᱥ ᱫᱚ ᱵᱟᱝ ᱦᱩᱭᱩᱜ ᱛᱟᱢᱟ᱾ ᱟᱹᱰᱤ ᱵᱮᱛᱤᱠᱨᱚᱢ ᱥᱮ ᱟᱹᱰᱤ ᱮᱠᱥᱮᱯᱥᱚᱱᱟᱞ ᱠᱮᱥ ᱦᱮᱱᱟᱜᱼᱟ ᱡᱟᱦᱟᱸ ᱨᱮᱫᱚ ᱦᱩᱭ ᱫᱟᱲᱮᱭᱟᱜᱼᱟ᱾ ᱟᱨ ᱢᱤᱫᱴᱟᱝ ᱵᱟᱲᱟᱭ ᱛᱮ ᱫᱚᱨᱠᱟᱨ ᱡᱮ ᱨᱩᱜᱤ ᱟᱹᱰᱤ ᱦᱚᱲ ᱵᱚᱱ ᱵᱚᱛᱚᱨᱚᱜᱼᱟ ᱡᱮ ᱱᱚᱣᱟ ᱨᱳᱜᱽ ᱫᱚ ᱚᱱᱮ ᱡᱟᱦᱟᱸ ᱠᱤ ᱥᱚᱸᱫᱽᱨᱚᱭᱮᱱ ᱛᱟᱭᱟ ᱛᱩᱯᱩ ᱯᱚᱨᱮ ᱦᱚᱸ ᱪᱷᱩᱲᱭᱟᱹᱜᱼᱟ, ᱚᱱᱠᱟ ᱫᱚ ᱵᱟᱹᱱᱩᱜᱼᱟ᱾ ᱚᱱᱟᱛᱮ ᱟᱵᱚ ᱵᱚᱱ ᱞᱟᱹᱭᱟ, ᱟᱞᱮ ᱞᱮ ᱞᱟᱹᱭᱫᱟ ᱰᱟᱠᱛᱟᱨ ᱠᱚ ᱡᱮ ᱩᱱᱤ ᱨᱩᱜᱤ ᱚᱱᱟ ᱨᱳᱜᱽ ᱦᱩᱭᱩᱜ ᱢᱟᱲᱟᱝ, ᱵᱟᱨᱥᱤᱧ ᱢᱟᱲᱟᱝ ᱠᱷᱚᱱ 7 ᱫᱤᱱ ᱫᱷᱟᱹᱨᱤᱡ ᱪᱷᱩᱲᱭᱟᱹᱣ ᱫᱟᱲᱮᱭᱟᱜᱼᱟ, ᱟᱫᱚ ᱩᱱᱤ ᱨᱩᱜᱤ ᱫᱚ ᱵᱟᱭ ᱪᱷᱩᱲᱭᱟᱹᱣ ᱫᱟᱲᱮᱭᱟᱜᱼᱟ ᱨᱳᱜᱽ᱾ ᱟᱨ ᱩᱱᱤ ᱥᱩᱨ ᱨᱮ ᱡᱟᱦᱟᱸᱭ ᱠᱚ ᱦᱮᱡ ᱞᱮᱱ ᱫᱚ, ᱩᱱᱠᱤ ᱦᱚᱲ ᱫᱚ ᱟᱵᱚ ᱵᱚᱱ ᱞᱟᱹᱭᱟ 7 ᱫᱤᱱ ᱛᱩᱯᱩᱭᱮᱱᱟ ᱠᱚ ᱟᱛᱳ ᱨᱮ, ᱟᱫᱚ ᱵᱟᱝ ᱦᱩᱭᱩᱜᱼᱟ, ᱚᱱᱠᱟ ᱫᱚ ᱵᱟᱝ ᱠᱟᱱᱟ᱾ ᱠᱤ ᱟᱞᱮ ᱞᱮ ᱞᱟᱹᱭᱫᱟ ᱡᱮ 21 ᱫᱤᱱ ᱫᱷᱟᱹᱨᱤᱡ ᱚᱱᱟ ᱟᱛᱳ ᱨᱮ ᱨᱳᱜᱽ ᱦᱩᱭ ᱫᱟᱲᱮᱭᱟᱜᱼᱟ, ᱢᱟᱱᱮ ᱢᱩᱪᱟᱹᱫ ᱨᱩᱜᱤ ᱠᱷᱚᱱ᱾ ᱪᱮᱫᱟᱜ ᱥᱮ ᱡᱟᱦᱟᱸᱭᱟᱜ ᱦᱚᱲᱢᱚ ᱨᱮ ᱛᱤᱦᱤᱧ ᱠᱚ ᱵᱚᱞᱚᱭᱮᱱᱟ ᱩᱱᱤ ᱨᱩᱜᱤ ᱴᱷᱮᱱ ᱠᱷᱚᱱ, ᱩᱱᱤ ᱴᱷᱮᱱ ᱠᱷᱚᱱ ᱠᱚᱢ ᱥᱮ ᱠᱚᱢ 7 ᱫᱤᱱ ᱚᱱᱟ ᱨᱳᱜᱽ ᱩᱪᱷᱟᱹᱱ, ᱢᱟᱱᱮ ᱯᱟᱥᱱᱟᱜ ᱛᱮ ᱥᱚᱢᱚᱭ ᱞᱟᱜᱟᱜᱼᱟ, ᱢᱟᱱᱮ ᱟᱭᱟᱜ ᱦᱚᱲᱢᱚ ᱨᱮ ᱯᱟᱥᱱᱟᱜ ᱛᱮ᱾ ᱠᱷᱩᱵ ᱵᱮᱥᱤ ᱠᱷᱟᱱ ᱫᱚ 21 ᱫᱤᱱ ᱞᱟᱜᱟᱣ ᱫᱟᱲᱮᱭᱟᱜᱼᱟ᱾ ᱚᱱᱟᱛᱮ ᱞᱟᱹᱭᱫᱟ ᱡᱚᱛᱚ ᱠᱷᱚᱱ ᱵᱟᱝ 21 ᱫᱤᱱ ᱯᱟᱨᱚᱢᱚᱜ ᱠᱟᱱᱟ, ᱚᱱᱟᱛᱮ ᱱᱤᱥᱪᱤᱱᱛᱤ ᱵᱟᱹᱱᱩᱜᱼᱟ ᱡᱮ ᱚᱱᱟ ᱟᱛᱳ ᱨᱮᱫᱚ ᱵᱟᱝ ᱦᱩᱭᱩᱜᱼᱟ ᱢᱮᱱᱛᱮ᱾ ᱰᱟᱠᱛᱟᱨ ᱵᱟᱹᱵᱩ, ᱢᱤᱫᱴᱟᱝ ᱠᱟᱛᱷᱟᱢ ᱞᱟᱹᱭ ᱠᱮᱫᱟ, ᱡᱟᱦᱟᱸᱭ ᱟᱭᱳ ᱨᱩᱣᱟᱹ ᱨᱮ ᱯᱟᱲᱟᱣ ᱟᱠᱟᱱ ᱦᱚᱲ, ᱩᱱᱤ ᱫᱚ ᱡᱮᱞ ᱥᱮ ᱦᱟᱹᱠᱩ ᱡᱚᱢ ᱵᱟᱝ ᱜᱟᱱᱚᱜᱼᱟ, ᱥᱩᱱᱩᱢ ᱡᱤᱱᱤᱥ ᱡᱚᱢ ᱵᱟᱝ ᱜᱟᱱᱚᱜᱼᱟ᱾ ᱱᱚᱣᱟ ᱫᱚ ᱡᱟᱦᱟᱸᱭ ᱨᱩᱣᱟᱹ ᱨᱮ ᱯᱟᱲᱟᱣ ᱟᱠᱟᱱᱟ, ᱩᱱᱤᱭᱟᱜ ᱚᱱᱠᱟ ᱵᱷᱟᱵᱛᱮ ᱥᱚᱛᱚᱨ ᱛᱟᱦᱮᱱ ᱞᱟᱹᱠ ᱠᱟᱱᱟ᱾ ᱚᱲᱟᱜ ᱦᱚᱲ ᱠᱚ ᱪᱮᱫ ᱞᱮᱠᱟ ᱥᱚᱛᱚᱨ ᱠᱚ ᱛᱟᱦᱮᱱᱟ, ᱥᱮ ᱟᱛᱳ ᱦᱚᱲ ᱠᱚ ᱪᱮᱫ ᱞᱮᱠᱟ ᱥᱚᱛᱚᱨ ᱠᱚ ᱛᱟᱦᱮᱱᱟ? ᱵᱟᱝ, ᱡᱚᱢ ᱫᱚ ᱵᱟᱝ, ᱟᱞᱮᱭᱟᱜ ᱰᱟᱠᱛᱟᱨᱤ ᱥᱟᱥᱛᱨᱚ ᱡᱚᱢ ᱵᱟᱝ ᱜᱟᱱᱚᱜ ᱚᱱᱠᱟᱱᱟᱜ ᱠᱟᱛᱷᱟ ᱫᱚ ᱵᱟᱝ ᱠᱟᱱᱟ, ᱡᱚᱢ ᱫᱚ ᱜᱟᱱᱚᱜᱼᱟ᱾ ᱢᱮᱱᱠᱷᱟᱱ ᱱᱚᱣᱟᱛᱮ ᱯᱳᱭᱞᱳ ᱨᱮᱜᱮ ᱡᱮ ᱨᱚ ᱠᱚ ᱟᱹᱰᱤ ᱡᱳᱨ ᱠᱚ ᱦᱤᱡᱩᱜᱼᱟ ᱛᱚ, ᱚᱱᱟᱛᱮ ᱩᱱᱠᱩ ᱠᱚ ᱨᱳᱜᱽ ᱠᱚ ᱪᱷᱩᱲᱭᱟᱹᱣᱟ᱾ ᱟᱨ ᱡᱤᱞ ᱦᱟᱹᱠᱩ ᱵᱚᱱ ᱟᱹᱜᱩ ᱞᱮᱠᱷᱟᱱ ᱟᱛᱳ ᱨᱮ, ᱛᱟᱦᱞᱮ ᱟᱛᱳ ᱦᱚᱲ ᱢᱤᱫ ᱴᱷᱮᱱ ᱠᱚ ᱡᱤᱞ ᱦᱟᱛᱟᱣ ᱠᱚ ᱦᱤᱡᱩᱜ ᱠᱟᱱᱟ, ᱵᱮᱱᱟᱣᱮᱫ ᱠᱷᱟᱱ ᱠᱚ ᱡᱟᱦᱟᱸᱭ ᱥᱤᱢ ᱥᱩᱠᱨᱤ ᱠᱚ ᱜᱚᱡ ᱟᱠᱟᱫ ᱠᱚ ᱠᱷᱟᱱ, ᱛᱟᱦᱞᱮ ᱱᱚᱜᱼᱚᱭ ᱡᱮ ᱡᱚᱱᱚᱥᱚᱢᱟᱜᱚᱢ ᱥᱮ ᱵᱮᱥᱤᱜ ᱠᱟᱱᱛᱮ, ᱠᱤᱝᱵᱟ ᱵᱟᱯᱞᱟ ᱵᱷᱟᱸᱰᱟᱱ ᱡᱩᱫᱤ ᱦᱩᱭᱩᱜ ᱠᱟᱱᱟ, ᱛᱟᱦᱞᱮ ᱚᱸᱰᱮ ᱢᱟ ᱦᱚᱲ ᱠᱚ ᱡᱟᱣᱨᱟᱜ ᱠᱟᱱ ᱜᱮ᱾ ᱟᱨ ᱚᱸᱰᱮ ᱠᱷᱚᱱ ᱱᱩᱠᱩ ᱦᱚᱲ ᱡᱩᱫᱤ ᱡᱟᱦᱟᱸᱭ ᱪᱟᱞᱟᱣ ᱟᱠᱟᱱ, ᱡᱟᱦᱟᱸᱭ ᱥᱮᱵᱟ ᱡᱚᱛᱚᱱ, ᱩᱱᱤ ᱦᱚᱸ ᱪᱟᱞᱟᱜ ᱠᱟᱱ, ᱛᱟᱦᱞᱮ ᱩᱱᱤ ᱴᱷᱮᱱ ᱠᱷᱚᱱ ᱦᱚᱸ ᱩᱪᱟᱹᱲ ᱫᱟᱲᱮᱭᱟᱜᱼᱟ᱾ ᱚᱱᱟ ᱛᱮᱜᱮ ᱞᱮ ᱞᱟᱹᱭ ᱮᱫᱟ ᱡᱮ ᱩᱱ ᱥᱚᱢᱚᱭ ᱫᱚ ᱚᱱᱟ ᱠᱚ ᱚᱱᱩᱥᱴᱷᱟᱱ ᱫᱚ ᱵᱟᱝ ᱠᱚᱨᱟᱣ ᱜᱮ ᱵᱷᱟᱞᱮᱭᱟ᱾ ᱛᱟᱦᱞᱮ ᱠᱤ ᱱᱚᱣᱟ ᱟᱵᱚ ᱵᱚᱱ ᱞᱟᱹᱭ ᱫᱟᱲᱮᱭᱟᱜᱼᱟ, ᱡᱟᱦᱟᱸᱭᱟᱜ ᱟᱭᱳ ᱨᱩᱣᱟᱹ ᱦᱩᱭ ᱟᱠᱟᱱᱟ, ᱩᱱᱤ ᱥᱮᱵᱟ ᱡᱚᱛᱚᱱ ᱞᱟᱹᱜᱤᱫ ᱫᱚ ᱱᱚᱝᱠᱟᱱ ᱦᱚᱲ ᱫᱚᱦᱚ ᱞᱟᱹᱠ ᱠᱟᱱᱟ, ᱡᱟᱦᱟᱸᱭᱟᱜ ᱢᱤᱫ ᱫᱷᱟᱣ ᱟᱭᱳ ᱨᱩᱣᱟᱹ ᱦᱩᱭ ᱟᱠᱟᱱᱟ? ᱮᱸᱰᱮᱠᱷᱟᱱ ᱟᱹᱰᱤ ᱢᱚᱡᱚᱜᱼᱟ᱾ ᱮᱸᱰᱮᱠᱷᱟᱱ ᱛᱚ ᱚᱱᱟ ᱨᱳᱜᱽ ᱪᱷᱩᱲᱭᱟᱹᱣ ᱨᱮᱱᱟᱜ ᱠᱳᱱᱳ ᱥᱚᱢᱵᱷᱚᱵᱚᱱᱟ ᱜᱮ ᱵᱟᱹᱱᱩᱜᱼᱟ, ᱠᱟᱨᱚᱱ ᱩᱱᱤ ᱡᱟᱦᱟᱸᱭ ᱥᱮᱵᱟᱭᱮ ᱠᱟᱱᱟ ᱥᱮ ᱚᱱᱟ ᱚᱲᱟᱜ ᱨᱮ ᱡᱟᱦᱟᱸᱭ ᱠᱚ ᱢᱮᱱᱟᱜ ᱠᱚ, ᱩᱱᱠᱩ ᱢᱟᱫᱽᱫᱷᱚᱢ ᱛᱮᱜᱮ ᱛᱚ ᱦᱩᱭᱩᱜ ᱠᱟᱱᱟ᱾ ᱟᱨ ᱩᱱᱤ ᱢᱟ ᱡᱮᱦᱮᱛᱩ ᱩᱱᱤ ᱫᱚ ᱞᱟᱦᱟᱛᱮ ᱦᱩᱭ ᱠᱟᱱ ᱛᱟᱭᱟ, ᱩᱱᱤ ᱫᱚ ᱯᱨᱚᱛᱤᱨᱳᱫᱷ ᱠᱷᱚᱢᱚᱛᱟ ᱵᱮᱱᱟᱣ ᱟᱠᱟᱫᱮᱭᱟ, ᱛᱟᱦᱞᱮ ᱩᱱᱤ ᱴᱷᱮᱱ ᱠᱷᱚᱱ ᱫᱚ ᱠᱳᱱᱳ ᱢᱚᱛᱮ ᱜᱮ ᱵᱟᱝ ᱪᱷᱚᱲᱟᱣ ᱫᱟᱲᱮᱭᱟᱜᱼᱟ᱾ ᱤᱱᱟᱹ ᱢᱤᱫᱴᱟᱝ ᱟᱹᱰᱤ ᱢᱟᱨᱟᱝ ᱤᱭᱟᱹ ᱠᱟᱱᱟ᱾ ᱟᱨ ᱫᱚᱥᱟᱨ, ᱢᱤᱫᱴᱟᱝ ᱠᱟᱛᱷᱟ ᱟᱵᱚ ᱵᱟᱝ ᱞᱟᱹᱭ ᱞᱮᱠᱷᱟᱱ ᱵᱟᱝ ᱜᱟᱱᱚᱜᱼᱟ, ᱡᱩᱫᱤ ᱦᱟᱢᱟᱞ ᱦᱚᱲᱢᱚ ᱟᱭᱳ ᱦᱚᱲᱟᱜ ᱱᱚᱣᱟ ᱨᱳᱜᱽ ᱦᱩᱭᱩᱜᱼᱟ, ᱛᱟᱦᱞᱮ ᱪᱮᱫ ᱞᱮᱠᱟ ᱵᱤᱯᱚᱫ ᱦᱮᱱᱟᱜᱼᱟ? ᱱᱚᱣᱟ ᱨᱮᱫᱚ ᱟᱹᱰᱤ ᱜᱮ ᱵᱤᱯᱚᱫ ᱦᱮᱱᱟᱜᱼᱟ ᱱᱩᱭ ᱜᱤᱫᱽᱨᱟᱹ ᱯᱚᱠᱠᱷᱮ ᱫᱚ᱾ ᱪᱮᱫᱟᱜ ᱥᱮ ᱟᱞᱮ ᱞᱮ ᱞᱟᱹᱭ ᱮᱫᱟ ᱡᱮ ᱱᱚᱰᱮ ᱟᱭᱳ ᱴᱷᱮᱱ ᱠᱷᱚᱱ ᱜᱤᱫᱽᱨᱟᱹ ᱡᱟᱦᱟᱸ ᱛᱮ ᱡᱚᱢᱮ ᱧᱟᱢ, ᱚᱱᱟ ᱵᱟᱦᱟ ᱥᱮ ᱚᱸᱰᱮ ᱯᱞᱮᱥᱮᱱᱴᱟ ᱞᱮ ᱢᱮᱱᱫᱟ, ᱯᱞᱮᱥᱮᱱᱴᱟᱞ ᱵᱮᱨᱤᱭᱟᱨ ᱱᱩᱠᱩ ᱛᱤᱡᱩ ᱫᱚᱠᱚ ᱯᱟᱨᱚᱢ ᱫᱟᱲᱮᱭᱟᱜᱼᱟ᱾ ᱛᱟᱦᱞᱮ ᱠᱷᱟᱱ ᱱᱩᱭ ᱜᱤᱫᱽᱨᱟᱹᱣᱟᱜ ᱫᱚ ᱟᱹᱰᱤ ᱜᱮ ᱵᱚᱛᱚᱨ, ᱜᱚᱡ ᱦᱚᱸᱭ ᱜᱚᱡ ᱫᱟᱲᱮᱭᱟᱜᱼᱟ ᱞᱟᱡ ᱵᱷᱤᱛᱤᱨ ᱨᱮ᱾ ᱟᱨ ᱡᱩᱫᱤ ᱵᱟᱭ ᱜᱩᱡᱩᱜᱼᱟ, ᱛᱟᱦᱞᱮ ᱩᱱᱤ ᱫᱚ ᱪᱮᱫ ᱞᱮ, ᱦᱚᱯᱚᱱ ᱵᱚᱦᱚᱜ ᱦᱚᱯᱚᱱ ᱫᱟᱲᱮᱭᱟᱛᱟᱭᱟ, ᱛᱤ ᱡᱟᱸᱜᱟ ᱵᱚᱨᱚᱡ ᱮ ᱡᱟᱱᱟᱢ ᱫᱟᱲᱮᱭᱟᱜᱼᱟ, ᱵᱩᱫᱽᱫᱷᱤ ᱠᱚ ᱠᱚᱢ ᱫᱟᱲᱮᱭᱟᱛᱟᱭᱟ, ᱱᱚᱝᱠᱟ ᱟᱭᱢᱟ ᱜᱚᱴᱟᱝ ᱚᱥᱩᱵᱤᱫᱷᱟ ᱜᱮ ᱦᱩᱭ ᱫᱟᱲᱮᱭᱟᱛᱟᱭᱟ ᱱᱩᱭ ᱜᱤᱫᱽᱨᱟᱹᱣᱟᱜ ᱫᱚ᱾ ᱟᱨ ᱳᱡᱚᱱ ᱠᱚ ᱡᱟᱱᱟᱢ ᱠᱟᱛᱮ ᱳᱡᱚᱱ ᱦᱚᱸ ᱠᱚᱢ ᱫᱟᱲᱮᱭᱟᱛᱟᱭᱟ᱾ ᱚᱱᱟ ᱛᱮᱜᱮ ᱟᱹᱰᱤ ᱥᱚᱛᱚᱨ, ᱡᱟᱛᱮ ᱚᱱᱟ ᱨᱩᱣᱟᱹ ᱡᱟᱦᱟᱸ ᱟᱛᱳ ᱨᱮ ᱟᱭᱳ ᱨᱩᱣᱟᱹ ᱦᱩᱭ ᱠᱟᱱᱟ, ᱢᱤᱫ ᱴᱷᱮᱱ ᱜᱮ ᱡᱮᱢᱚᱱ ᱪᱟᱵᱟᱜ ᱢᱟ, ᱟᱫᱚ ᱟᱞᱚ ᱪᱷᱩᱲᱭᱟᱹᱜ ᱢᱟ, ᱱᱚᱣᱟ ᱫᱚ ᱟᱹᱰᱤ ᱜᱮ ᱥᱚᱛᱚᱨ ᱛᱟᱦᱮᱸ ᱫᱚᱨᱠᱟᱨ ᱠᱟᱱ ᱛᱟᱵᱚᱱᱟ᱾ ᱟᱪᱪᱷᱟ, ᱱᱚᱝᱠᱟ ᱦᱚᱸᱠᱚ ᱞᱟᱹᱭ ᱜᱮᱭᱟ ᱠᱚ, ᱟᱭᱳ ᱨᱩᱣᱟᱹ ᱫᱚ ᱯᱩᱥᱨᱤ ᱞᱮᱠᱟ ᱡᱟᱱᱟᱢᱚᱜᱼᱟ ᱛᱚ, ᱞᱟᱹᱭᱟ ᱠᱚ ᱡᱷᱚᱛᱚ ᱵᱟᱝ ᱡᱟᱱᱟᱢ ᱪᱟᱵᱟ ᱞᱮᱱᱠᱷᱟᱱ ᱫᱚ ᱵᱟᱝ ᱵᱮᱥᱚᱜᱼᱟ, ᱱᱚᱣᱟ ᱫᱚ ᱛᱤᱱᱟᱹᱜ ᱥᱟᱹᱨᱤᱭᱟ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱡᱮ ᱠᱟᱨᱚᱱ ᱫᱚ ᱱᱚᱣᱟ ᱫᱚ ᱢᱤᱫ ᱥᱟᱶ ᱛᱮᱜᱮ ᱡᱷᱚᱛᱚ, ᱡᱟᱦᱟᱸ ᱛᱤᱦᱤᱧ ᱢᱤᱫᱴᱟᱝ ᱯᱩᱥᱨᱤ ᱦᱩᱭᱱᱟ, ᱜᱟᱯᱟ ᱚᱱᱟᱜᱮ ᱟᱫᱚ ᱫᱟᱜ ᱰᱩᱞ ᱰᱩᱞ ᱞᱮᱠᱟ ᱦᱩᱭᱱᱟ, ᱢᱮᱭᱟᱝ ᱫᱚ ᱚᱱᱟ ᱫᱚ ᱯᱚᱥᱟᱜ ᱮᱱᱟ, ᱟᱨᱚ ᱯᱩᱥᱨᱤ ᱞᱮᱠᱟ, ᱱᱚᱝᱠᱟ ᱫᱚ ᱢᱤᱫ ᱨᱚᱠᱚᱢ ᱨᱟᱠᱟᱵ ᱟᱠᱟᱱ ᱜᱮ ᱛᱟᱦᱮᱱᱟ᱾ ᱟᱫᱚ ᱱᱚᱣᱟ ᱨᱟᱠᱟᱵ ᱪᱟᱵᱟ ᱠᱟᱛᱮ, ᱯᱚᱥᱟᱜ ᱪᱟᱵᱟ ᱠᱟᱛᱮ ᱛᱚᱵᱮᱭᱮᱱᱟ ᱩᱱᱤ ᱫᱚ ᱢᱩᱠᱛᱚᱜ ᱠᱟᱱᱟᱭ᱾ ᱟᱫᱚ ᱱᱚᱜᱼᱚ ᱱᱟ ᱯᱨᱚᱥᱮᱥ ᱥᱮ ᱱᱚᱜᱼᱚ ᱱᱟ ᱮᱛᱚᱦᱚᱵ ᱠᱷᱚᱱ ᱢᱩᱪᱟᱹᱫ ᱫᱷᱟᱹᱨᱤᱡ ᱛᱮ ᱥᱟᱫᱷᱟᱨᱚᱱᱛᱚ 4 ᱠᱷᱚᱱ 5 ᱢᱟᱦᱟ ᱛᱮᱜᱮ ᱪᱟᱵᱟᱜᱼᱟ᱾ ᱟᱨ ᱵᱟᱨᱥᱤᱧ ᱯᱮ ᱢᱟᱦᱟ ᱛᱮᱜᱮ ᱱᱚᱣᱟ ᱫᱚ ᱥᱚᱸᱫᱽᱨᱚᱜᱼᱟ᱾ ᱚᱱᱟᱛᱮ ᱚᱱᱟ ᱥᱟᱛᱴᱤ ᱫᱤᱱ ᱫᱚ ᱩᱱᱤ ᱨᱩᱜᱤ ᱯᱚᱠᱠᱷᱮ ᱫᱚ ᱟᱹᱰᱤ ᱵᱚᱛᱚᱨᱟᱱ ᱠᱟᱱᱟ, ᱟᱨ ᱟᱛᱳ ᱦᱚᱲ ᱥᱮ ᱚᱲᱟᱜ ᱦᱚᱲ ᱠᱚᱦᱚᱸ ᱵᱚᱛᱚᱨᱟᱱ ᱠᱟᱱᱟ᱾ ᱩᱱ ᱥᱚᱢᱚᱭ ᱜᱮ ᱨᱩᱜᱤ ᱫᱚ ᱪᱷᱩᱲᱭᱟᱹᱣ ᱫᱟᱭ, ᱡᱚᱛᱚ ᱠᱷᱚᱱ ᱵᱟᱝ ᱥᱚᱸᱫᱚᱨᱚᱜ ᱠᱟᱱᱟ᱾ ᱢᱟᱱᱮ ᱨᱩᱜᱤ ᱵᱮᱥ ᱞᱮᱱ ᱠᱷᱟᱱ ᱦᱚᱸ ᱩᱱᱤ ᱫᱚ ᱥᱟᱵᱫᱷᱟᱱ ᱨᱮ ᱫᱚᱦᱚ ᱦᱩᱭᱩᱜᱼᱟ᱾ ᱦᱮᱸ, ᱥᱟᱵᱫᱷᱟᱱ ᱫᱚᱦᱚ ᱦᱩᱭᱩᱜᱼᱟ᱾ ᱪᱮᱫᱟᱜ ᱡᱮ ᱢᱤᱫ ᱫᱷᱟᱣ ᱡᱟᱦᱟᱸᱭᱟᱜ ᱡᱩᱫᱤ ᱱᱚᱣᱟ ᱟᱭᱩᱨᱩᱣᱟᱹ ᱦᱩᱭᱩᱜ ᱛᱟᱠᱚᱣᱟ, ᱱᱚᱣᱟ ᱟᱭᱩᱨᱩᱣᱟᱹ ᱛᱮᱫᱚ ᱥᱟᱫᱷᱟᱨᱚᱱᱛᱚ ᱵᱟᱝ ᱜᱚᱜᱚᱡᱼᱟ, ᱠᱤᱱᱛᱩ ᱡᱟᱦᱟᱸ ᱵᱤᱥᱮᱥ ᱠᱚᱨᱮᱧ ᱞᱟᱹᱭ ᱠᱟᱫᱟ ᱜᱤᱫᱽᱨᱟᱹ ᱠᱚᱣᱟᱜ ᱜᱮ ᱦᱩᱭᱩᱜᱼᱟ, ᱠᱤᱱᱛᱩ ᱨᱩᱣᱟᱹ ᱱᱚᱣᱟ ᱱᱩᱱ ᱥᱚᱢᱚᱭ ᱫᱚ ᱦᱚᱲᱢᱚ ᱫᱚᱢᱮ ᱫᱩᱨᱵᱚᱞᱚᱜᱼᱟ᱾ ᱚᱱᱟ ᱠᱷᱟᱹᱛᱤᱨ ᱚᱱᱟ ᱯᱷᱩᱥᱯᱷᱩᱥ ᱨᱮ, ᱞᱟᱝᱥ ᱨᱮ ᱥᱮ ᱥᱚᱨᱫᱤ ᱠᱟᱥᱤ ᱦᱩᱭᱩᱜᱼᱟ ᱥᱮ ᱠᱚᱯ ᱡᱚᱢᱟᱜᱼᱟ, ᱡᱟᱦᱟᱸ ᱱᱤᱢᱳᱱᱤᱭᱟ ᱵᱚᱱ ᱢᱮᱛᱟᱜ ᱠᱟᱱᱟ, ᱟᱨ ᱠᱚᱢᱡᱩᱨᱤᱜ ᱠᱟᱱᱛᱮ, ᱡᱚᱛᱚ ᱦᱚᱲᱢᱚ ᱠᱚᱢᱡᱩᱨᱤᱜ ᱠᱟᱱᱛᱮ ᱦᱟᱸᱰᱮ ᱱᱟᱰᱮ ᱠᱷᱚᱱ ᱢᱟᱭᱟᱝ ᱡᱚᱨᱚ ᱫᱟᱲᱮᱭᱟᱛᱟᱭᱟ, ᱞᱟᱡ ᱠᱷᱚᱱ, ᱢᱚᱪᱟ ᱠᱷᱚᱱ ᱡᱟᱨᱟ ᱡᱟᱭᱟ, ᱡᱟᱦᱟᱸ ᱠᱚ ᱦᱮᱢᱟᱨᱮᱡᱽ ᱠᱚ ᱢᱮᱛᱟᱜ ᱠᱟᱱᱟ, ᱟᱭᱟᱜ ᱞᱤᱵᱷᱟᱨ ᱠᱚᱢᱡᱩᱨᱤ ᱛᱮ ᱞᱤᱵᱷᱟᱨ ᱰᱮᱢᱮᱡᱽ ᱦᱩᱭ ᱫᱟᱲᱮᱭᱟᱛᱟᱭᱟ᱾ ᱟᱵᱟᱨ ᱱᱩᱠᱩ ᱠᱚ ᱵᱨᱮᱱ ᱨᱮᱠᱚ ᱵᱚᱞᱚ ᱞᱮᱱᱠᱷᱟᱱ ᱥᱮ ᱦᱟᱛᱟᱝ ᱨᱮᱠᱚ ᱵᱚᱞᱚ ᱞᱮᱱᱠᱷᱟᱱ ᱮᱱᱥᱮᱯᱷᱮᱞᱟᱭᱴᱤᱥ ᱦᱩᱭ ᱫᱟᱲᱮᱭᱟᱜᱼᱟ᱾ ᱱᱚᱝᱠᱟ ᱟᱭᱢᱟ ᱜᱮ ᱵᱚᱛᱚᱨ ᱢᱮᱱᱟᱜᱼᱟ᱾ ᱟᱪᱪᱷᱟ, ᱦᱟᱢᱟᱞ ᱦᱚᱲᱢᱚ ᱟᱭᱳ ᱦᱚᱲ ᱠᱚᱣᱟᱜ ᱠᱟᱛᱷᱟᱢ ᱞᱟᱹᱭᱮᱫ ᱛᱟᱦᱮᱸᱫ, ᱜᱤᱫᱽᱨᱟᱹ ᱨᱮ, ᱟᱭᱳ ᱦᱚᱲᱟᱜ ᱡᱩᱫᱤ ᱱᱚᱝᱠᱟ ᱟᱭᱳ ᱨᱩᱣᱟᱹ ᱦᱩᱭᱩᱜ ᱛᱟᱭᱟ, ᱚᱱᱟ ᱨᱮᱱᱟᱜ ᱚᱨᱥᱚᱝ ᱯᱟᱲᱟᱜᱼᱟ ᱜᱤᱫᱽᱨᱟᱹ ᱴᱷᱮᱱ᱾ ᱛᱟᱦᱞᱮ ᱩᱱᱤ ᱜᱤᱫᱽᱨᱟᱹ ᱵᱟᱧᱪᱟᱣ ᱨᱮᱱᱟᱜ ᱩᱯᱟᱹᱭ ᱫᱚ ᱪᱮᱫ? ᱜᱤᱫᱽᱨᱟᱹ ᱵᱟᱧᱪᱟᱣ ᱨᱮᱱᱟᱜ ᱩᱯᱟᱹᱭ ᱫᱚ ᱵᱟᱹᱱᱩᱜᱼᱟ, ᱡᱟᱛᱮ ᱟᱭᱳ ᱦᱚᱲ ᱴᱷᱮᱱ ᱜᱮ ᱱᱚᱣᱟ ᱨᱳᱜᱽ ᱟᱞᱚ ᱪᱟᱞᱟᱜ ᱢᱟ, ᱚᱱᱟ ᱜᱮ ᱯᱨᱚᱛᱷᱚᱢ ᱫᱷᱟᱯ ᱫᱚ ᱠᱟᱱᱟ, ᱚᱨᱛᱷᱟᱛ ᱨᱳᱜᱽ ᱜᱮ ᱟᱞᱚ ᱪᱷᱩᱲᱭᱟᱹᱜ ᱢᱟ᱾ ᱟᱪᱪᱷᱟ, ᱰᱟᱠᱛᱟᱨ ᱵᱟᱹᱵᱩ, ᱢᱩᱪᱟᱹᱫ ᱨᱮ ᱟᱵᱚᱨᱮᱱ ᱡᱟᱦᱟᱸᱭ ᱱᱮ ᱦᱚᱲ ᱠᱚ ᱠᱟᱱᱟ ᱠᱚ, ᱟᱹᱛᱩ ᱫᱤᱥᱚᱢ ᱠᱚᱨᱮ ᱠᱚ ᱛᱟᱦᱮᱱᱟ, ᱩᱱᱠᱩ ᱵᱟᱠᱷᱨᱟᱛᱮ ᱦᱚᱸᱜᱼᱚᱭ ᱟᱭᱳ ᱨᱩᱣᱟᱹ ᱵᱟᱠᱷᱨᱟᱛᱮ ᱩᱱᱠᱩ ᱴᱷᱮᱱ ᱟᱢᱟᱜ ᱥᱟᱸᱫᱮᱥ ᱫᱚ ᱪᱮᱫ ᱦᱩᱭᱩᱜᱼᱟ? ᱤᱧᱟᱹᱜ ᱥᱟᱸᱫᱮᱥ ᱫᱚ ᱱᱚᱣᱟ ᱜᱮ ᱠᱟᱱᱟ, ᱤᱧ ᱞᱟᱹᱭ ᱡᱟᱦᱟᱸ ᱟᱛᱳ ᱨᱮ ᱡᱩᱫᱤ ᱱᱚᱝᱠᱟ ᱦᱩᱭ ᱜᱚᱫᱚᱜᱼᱟ, ᱯᱳᱭᱞᱳ ᱨᱮᱜᱮ ᱞᱟᱹᱭ ᱛᱟᱵᱚᱱ ᱯᱮ, ᱢᱟᱹᱡᱷᱤ ᱵᱟᱵᱟ ᱵᱟᱲᱟᱭ ᱦᱚᱪᱚᱭ ᱛᱟᱵᱚᱱ ᱯᱮ, ᱯᱚᱧᱪᱟᱭᱮᱛ ᱞᱮᱵᱮᱞ ᱨᱮ ᱵᱟᱲᱟᱭ ᱦᱚᱪᱚ ᱠᱚᱛᱟ ᱵᱚᱱ ᱯᱮ᱾ ᱮᱸᱰᱮ ᱠᱷᱟᱱ ᱵᱚᱱ ᱥᱚᱛᱚᱨ ᱫᱟᱲᱮᱭᱟᱜᱼᱟ, ᱟᱵᱚᱣᱟᱜ ᱵᱟᱯᱞᱟ ᱵᱷᱟᱸᱰᱟᱱ, ᱥᱟᱞᱮ ᱵᱚᱸᱜᱟ ᱵᱩᱨᱩ ᱵᱟᱝ ᱦᱩᱭ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱡᱮ ᱱᱩᱠᱩ ᱨᱩᱜᱤ ᱮᱠᱵᱟᱨᱮ ᱟᱥᱚᱠᱟᱭ ᱛᱮᱜᱮ ᱥᱮ ᱯᱳᱭᱞᱳ ᱨᱮᱱᱟᱜ ᱠᱟᱹᱢᱤ ᱜᱮ ᱦᱩᱭᱩᱜ ᱠᱟᱱᱟ, ᱱᱚᱝᱠᱟ ᱡᱚᱠᱷᱚᱱ ᱵᱩᱡᱽ ᱫᱟᱲᱮᱭᱟᱜᱼᱟ ᱡᱮ ᱱᱚᱣᱟ ᱫᱚ ᱟᱭᱳ ᱨᱩᱣᱟᱹ ᱠᱟᱱᱟ, ᱩᱱᱤ ᱫᱚ ᱥᱟᱛᱷᱮ ᱥᱟᱛᱷᱮ ᱜᱮ ᱢᱚᱥᱟᱨᱤ ᱵᱷᱤᱛᱤᱨ ᱨᱮ ᱤᱫᱤᱭ ᱛᱮ ᱢᱤᱫᱴᱟᱝ ᱟᱞᱟᱫᱟ ᱚᱲᱟᱜ ᱨᱮ ᱫᱚᱦᱚᱭ ᱦᱩᱭᱩᱜᱼᱟ᱾ ᱟᱨ ᱩᱱᱠᱩᱣᱟᱜ ᱜᱮᱸᱫᱟᱜ ᱠᱷᱟᱹᱴᱟᱹᱭ ᱫᱚ ᱮᱠᱵᱟᱨᱮ ᱥᱮᱭ ᱛᱩᱯᱩᱱ ᱦᱤᱞᱳᱜ ᱜᱮ ᱥᱟᱯᱷᱟ ᱞᱮᱠᱷᱟᱱ ᱵᱷᱟᱞᱮᱜᱼᱟ, ᱮᱵᱟᱨ ᱯᱩᱠᱷᱨᱤ ᱠᱚᱨᱮ ᱫᱚ, ᱚᱱᱟ ᱢᱟᱲᱟᱝ ᱫᱚ ᱯᱩᱠᱷᱨᱤ ᱨᱮᱫᱚ ᱥᱟᱯᱷᱟ ᱫᱚ ᱵᱟᱝ ᱜᱟᱱᱚᱜᱼᱟ᱾ ᱟᱨ ᱡᱟᱛᱮ ᱫᱤᱥᱚᱢ ᱦᱚᱲ ᱨᱮᱱ ᱟᱠᱚ ᱡᱟᱦᱟᱸ ᱠᱚ ᱯᱚᱫᱽᱫᱷᱚᱛᱤ ᱤᱧ ᱡᱚᱛᱚ ᱫᱩᱨᱤᱧ ᱵᱟᱲᱟᱭᱟ, ᱟᱵᱚ ᱥᱟᱱᱛᱟᱲ ᱥᱟᱶᱛᱟ ᱨᱮ ᱱᱚᱣᱟ ᱫᱚ ᱥᱮᱫᱟᱭ ᱠᱷᱚᱱ ᱜᱮ ᱱᱚᱣᱟ ᱨᱳᱜᱽ ᱪᱮᱛᱟᱱ ᱫᱚ ᱟᱹᱰᱤ ᱱᱟᱯᱟᱭ ᱠᱚᱱᱴᱨᱳᱞ ᱢᱮᱱᱟᱜᱼᱟ, ᱵᱮᱵᱚᱥᱛᱷᱟ ᱢᱮᱱᱟᱜᱼᱟ᱾ ᱚᱱᱟ ᱡᱟᱛᱮ ᱥᱟᱶᱛᱮ ᱤᱧᱟᱹᱜ ᱱᱚᱜᱼᱚᱭ ᱡᱮ ᱠᱟᱹᱢᱤ ᱡᱟᱦᱟᱸᱭ ᱠᱚᱧ ᱞᱟᱹᱭ ᱠᱮᱫ, ᱱᱚᱣᱟ ᱡᱩᱫᱤ ᱠᱟᱹᱢᱤ ᱨᱮ ᱞᱟᱜᱟᱜᱼᱟ, ᱛᱟᱦᱞᱮᱧ ᱞᱟᱹᱭᱟ ᱫᱤᱥᱚᱢ ᱦᱚᱲᱟᱜ ᱠᱟᱹᱢᱤ ᱨᱤᱧ ᱞᱟᱜᱟᱣ ᱮᱱᱟ᱾ ᱟᱹᱰᱤ ᱟᱹᱰᱤ ᱥᱟᱨᱦᱟᱣ, ᱰᱟᱠᱛᱟᱨ ᱥᱚᱢᱤᱨᱚᱱ ᱢᱟᱱᱰᱤ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱟᱭᱳ ᱨᱩᱣᱟᱹ ᱵᱟᱠᱷᱨᱟᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ, ᱜᱚᱱᱚᱝ ᱟᱱᱟᱜ ᱥᱟᱸᱫᱮᱥ ᱮᱢ ᱪᱟᱞ ᱠᱮᱫᱟ᱾ ᱱᱚᱣᱟ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱪᱤᱠᱮᱱ ᱯᱚᱠᱥ ᱥᱮ ᱟᱭᱳ ᱨᱩᱣᱟᱹ ᱵᱟᱵᱚᱫ ᱛᱮ ᱰᱟᱠᱛᱟᱨ ᱥᱚᱢᱤᱨᱚᱱ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱨᱮ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱞᱤᱞᱢᱩᱱᱤ ᱴᱩᱰᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱤᱱ ᱯᱩᱭᱥᱟᱹ ᱛᱮ ᱟᱭᱤᱱ ᱯᱚᱨᱟᱢᱮᱥ, ᱱᱚᱣᱟ ᱵᱟᱵᱚᱫ ᱛᱮ ᱛᱷᱩᱛᱤ, ᱛᱷᱩᱛᱤᱭᱟᱭ ᱡᱚᱜᱚᱫᱤᱥ ᱥᱤᱝ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮ ᱟᱸᱡᱚᱢ ᱛᱟᱵᱚᱱ ᱯᱮ ᱨᱚᱵᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱚᱵᱤ ᱦᱮᱢᱵᱨᱚᱢ᱾ ᱨᱚᱵᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾